ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱵᱤᱦᱟᱨ ᱯᱚᱱᱚᱛ ᱯᱟᱴᱱᱟ ᱢᱮᱰᱤᱠᱮᱞ ᱠᱚᱞᱮᱡᱽ ᱨᱮᱭᱟᱜ 100 ᱥᱮᱨᱢᱟ ᱯᱩᱨᱟᱹᱣ ᱢᱟᱱᱟᱣ ᱞᱟᱥᱟᱲᱦᱮᱫ ᱛᱮ ᱥᱟᱯᱲᱟᱣ ᱟᱠᱟᱱ ᱟᱠᱷᱲᱟ ᱨᱮ ᱥᱮᱞᱮᱫ ᱟᱠᱟᱱᱟ᱾ ᱫᱤᱥᱚᱢ ᱜᱚᱢᱠᱮ ᱫᱚ ᱠᱚᱞᱮᱡᱽ ᱨᱮᱱ ᱰᱟᱠᱛᱟᱨ ᱟᱨ ᱯᱟᱹᱴᱷᱩᱣᱟᱹ ᱠᱚ ᱥᱟᱢᱟᱝ ᱨᱮ ᱵᱷᱟᱥᱚᱱ ᱠᱮᱫᱼᱟ᱾ ᱫᱤᱥᱚᱢ ᱜᱚᱢᱠᱮᱭᱟᱜ ᱢᱚᱬᱮ ᱢᱟᱦᱟᱨᱤ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱩᱱᱤ ᱫᱚ ᱢᱚᱫᱽᱫᱷᱚ ᱯᱨᱚᱫᱮᱥ ᱯᱚᱱᱚᱛ ᱨᱮᱭᱟᱜ ᱪᱷᱟᱛᱟᱨᱯᱩᱨ ᱨᱮ ᱵᱟᱜᱮᱥᱚᱨ ᱡᱚᱱᱚᱥᱮᱵᱟ ᱥᱚᱢᱤᱛᱤ ᱦᱚᱛᱮᱛᱮ ᱥᱟᱯᱲᱟᱣ ᱫᱤᱥᱩᱣᱟᱹ ᱵᱟᱯᱞᱟ ᱢᱮᱱᱫᱚ ᱜᱚᱱᱚ ᱵᱤᱵᱟᱦᱚ ᱟᱠᱷᱲᱟ ᱨᱮ ᱥᱮᱴᱮᱨ ᱮ ᱛᱟᱦᱮᱱᱟ᱾ 27 ᱯᱷᱮᱵᱽᱨᱩᱣᱟᱨᱤ ᱢᱟᱱᱚᱛᱤᱭᱟᱹ ᱢᱩᱨᱢᱩ ᱫᱚ ᱟᱦᱢᱮᱫᱟᱵᱟᱫᱽ ᱨᱮ ᱱᱮᱥᱚᱱᱟᱞ ᱤᱱᱥᱴᱤᱴᱤᱭᱩᱴ ᱨᱮᱭᱟᱜ 44 ᱟᱱᱟᱜ ᱥᱚᱢᱟᱵᱚᱨᱛᱚᱱ ᱟᱠᱷᱲᱟ ᱨᱮᱦᱚᱸ ᱥᱮᱴᱮᱨ ᱮ ᱛᱟᱦᱮᱱᱟ᱾ 28 ᱢᱟᱹᱦᱤᱛ ᱩᱱᱤ ᱫᱚ ᱜᱟᱱᱫᱷᱤᱱᱚᱜᱚᱨ ᱨᱮ ᱱᱮᱥᱚᱱᱟᱞ ᱯᱷᱚᱨᱮᱱᱥᱤᱠ ᱥᱟᱭᱮᱱᱥ ᱨᱮᱭᱟᱜ ᱛᱮᱥᱟᱨ ᱥᱚᱢᱟᱵᱚᱨᱛᱚᱱ ᱟᱠᱷᱲᱟ ᱨᱮᱦᱚᱸ ᱥᱮᱴᱮᱨ ᱮ ᱛᱟᱦᱮᱱᱟ᱾ 1 ᱢᱟᱨᱪ ᱦᱤᱞᱚᱜ ᱫᱤᱥᱚᱢ ᱜᱚᱢᱠᱮ ᱫᱚ ᱤᱭᱩᱱᱮᱥᱠᱳ ᱨᱮᱭᱟᱜ ᱣᱟᱨᱞᱰ ᱦᱮᱨᱤᱴᱮᱡᱽ ᱥᱟᱭᱤᱴ ᱫᱷᱳᱞᱟᱵᱷᱤᱨᱟ ᱧᱮᱧᱮᱞ ᱮ ᱥᱮᱱᱚᱜᱼᱟ᱾ ᱯᱟᱴᱱᱟ ᱢᱮᱰᱤᱠᱮᱞ ᱠᱚᱞᱮᱡᱽ ᱨᱮ ᱞᱮᱠᱪᱟᱨ ᱚᱠᱛᱮ ᱫᱤᱥᱚᱢ ᱜᱚᱢᱠᱮ ᱢᱮᱱ ᱠᱮᱫᱼᱟ, ᱰᱚᱠᱴᱚᱨ ᱫᱩᱠᱷᱚᱱ ᱨᱟᱢ, ᱢᱟᱨᱮᱱ ᱠᱮᱱᱫᱨᱤᱭᱚ ᱢᱚᱱᱛᱨᱤ ᱰᱚᱠᱴᱚᱨ ᱥᱤ ᱯᱤ ᱴᱷᱟᱠᱩᱨ, ᱰᱚᱠᱴᱚᱨ ᱮ ᱮ ᱦᱟᱭ ᱞᱮᱠᱟᱱ ᱧᱩᱢᱩᱨᱩᱢ ᱰᱟᱠᱛᱟᱨ ᱱᱚᱰᱮ ᱠᱚ ᱯᱟᱲᱦᱟᱣ ᱟᱠᱟᱱᱟ᱾ ᱢᱮᱱ ᱛᱚᱨᱟ ᱞᱮᱠ ᱠᱟᱱᱟ, ᱦᱟᱞᱮ ᱯᱟᱴᱱᱟ ᱢᱮᱰᱤᱠᱮᱞ ᱠᱚᱞᱮᱡᱽ ᱦᱟᱥᱯᱟᱛᱟᱞ ᱫᱚ ᱡᱮᱜᱮᱛ ᱡᱟᱠᱟᱛ ᱨᱮ ᱫᱚᱥᱟᱨ ᱡᱷᱚᱛᱚᱢ ᱠᱷᱚᱱ ᱥᱮᱬᱟ ᱦᱟᱥᱯᱟᱛᱟᱞ ᱠᱟᱱᱟ ᱢᱮᱱᱛᱮ ᱢᱮᱱ ᱟᱠᱟᱱᱟ᱾ ᱱᱚᱰᱮ 5400 ᱠᱷᱚᱱ ᱦᱚᱸ ᱵᱟᱹᱲᱛᱤ ᱵᱤᱪᱷᱱᱟᱹ ᱦᱮᱱᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱩᱣᱟᱦᱟᱴᱤ ᱨᱮ ᱮᱰᱵᱷᱟᱱᱴᱮᱡᱽ ᱟᱥᱟᱢ ᱨᱮᱭᱟᱜ ᱫᱚᱥᱟᱨ ᱠᱷᱮᱯ ᱮ ᱩᱰᱷᱟᱹᱣ ᱥᱟᱹᱜᱩᱱ ᱟᱠᱟᱫᱼᱟ᱾ ᱢᱟᱱᱚᱛᱟᱱ ᱢᱳᱫᱤ ᱟᱡᱟᱜ ᱩᱱᱩᱰᱷᱟᱹᱣ ᱵᱷᱟᱥᱚᱱ ᱨᱮ ᱫᱤᱥᱚᱢ ᱨᱮᱭᱟᱜ ᱩᱛᱱᱟᱹᱣ ᱨᱮ ᱯᱩᱨᱩᱵ ᱟᱨ ᱩᱛᱛᱚᱨ ᱯᱩᱨᱩᱵ ᱮᱞᱟᱠᱟ ᱨᱮᱱᱟᱜ ᱧᱩᱢᱟᱱᱟᱜ ᱮᱱᱮᱢ ᱮ ᱧᱩᱢ ᱦᱟᱞᱟᱝ ᱠᱮᱫᱼᱟ᱾ ᱵᱤᱠᱚᱥᱤᱛᱚ ᱵᱷᱟᱨᱚᱛ ᱯᱟᱱᱛᱷᱟ ᱨᱮ ᱟᱥᱟᱢ ᱨᱮᱭᱟᱜ ᱚᱥᱟᱢᱵᱷᱮᱲ ᱜᱚᱱᱚᱝ ᱦᱮᱱᱟᱜ ᱠᱟᱛᱷᱟ ᱦᱚᱸ ᱢᱟᱱᱚᱛᱟᱱ ᱢᱳᱫᱤ ᱟᱡᱟᱜ ᱵᱷᱟᱥᱚᱱ ᱨᱮ ᱥᱟᱵ ᱨᱟᱠᱟᱵ ᱠᱮᱫᱼᱟ᱾ ᱢᱮᱱ ᱛᱚᱨᱟ ᱞᱮᱠ ᱠᱟᱱᱟ, ᱵᱟᱨ ᱢᱟᱦᱟᱨᱤ ᱥᱟᱸᱜᱷᱟᱨ ᱨᱮ ᱢᱟᱨᱟᱝ ᱢᱚᱱᱛᱨᱤ ᱫᱚ ᱦᱚᱞᱟ ᱜᱮ ᱟᱥᱟᱢ ᱛᱮ ᱥᱮᱱ ᱞᱮᱱᱟ᱾ ᱛᱮᱦᱮᱧ ᱜᱮ ᱩᱱᱤ ᱫᱚ ᱱᱟᱣᱟ ᱫᱤᱞᱞᱤ ᱛᱮ ᱨᱩᱣᱟᱹᱲ ᱠᱟᱛᱷᱟ᱾ ᱵᱤᱫᱷᱟᱱ ᱥᱚᱵᱷᱟ ᱨᱮᱭᱟᱜ ᱵᱟᱡᱮᱴ ᱫᱩᱯᱲᱩᱵ ᱛᱟᱭᱚᱢ ᱛᱮᱦᱮᱧ ᱜᱮ ᱯᱳᱭᱞᱳ ᱯᱚᱱᱚᱛ ᱢᱚᱱᱛᱨᱤ ᱢᱟᱰᱮᱨᱟ ᱫᱩᱯᱲᱩᱵ ᱦᱩᱭᱩᱜᱚᱜ ᱠᱟᱱᱟ᱾ ᱮᱱᱟᱝ ᱛᱟᱨᱟᱥᱤᱧ ᱱᱚᱵᱟᱱᱱᱚ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱱᱚᱣᱟ ᱫᱩᱯᱲᱩᱵ ᱨᱮ ᱵᱮᱠᱟᱨ ᱠᱚ ᱞᱟᱹᱜᱤᱫ ᱪᱟᱹᱠᱨᱤ ᱟᱨ NFM ᱤᱫᱤ ᱠᱟᱛᱮ ᱟᱭᱢᱟ ᱱᱟᱣᱟ ᱥᱟᱭ ᱵᱚᱥᱛᱚ ᱟᱛᱟᱝᱚᱜᱼᱟ ᱢᱮᱱᱛᱮ ᱢᱚᱱᱮᱜ ᱠᱟᱱᱟ᱾ ᱵᱤᱥᱥᱚᱵᱚᱝᱜᱚ ᱵᱟᱹᱱᱤᱡ ᱦᱮᱞᱢᱮᱞ ᱠᱷᱚᱱ ᱦᱮᱡ ᱟᱠᱟᱱ NFM ᱵᱚᱪᱚᱜ ᱠᱚ ᱥᱟᱹᱨᱤ ᱡᱚᱣᱟᱣ ᱨᱮ ᱠᱤᱪᱷᱩ ᱜᱟᱱ ᱵᱤᱨᱤᱫ ᱠᱤᱥᱟᱹᱬ ᱦᱟᱥᱟ ᱮᱢᱚᱜ ᱥᱟᱶᱛᱮ ᱟᱭᱢᱟ ᱥᱟᱛᱟᱢ ᱠᱚ ᱤᱫᱤ ᱠᱟᱛᱮ ᱦᱚᱸ ᱥᱟᱭ ᱵᱚᱥᱛᱚᱜᱼᱟ ᱢᱮᱱᱛᱮ ᱢᱚᱱᱮᱜ ᱠᱟᱱᱟ᱾ ᱛᱨᱤᱱᱚᱢᱩᱞ ᱠᱚᱝᱜᱨᱮᱥ ᱱᱮᱛᱨᱤ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱭᱟᱝ ᱥᱟᱹᱨᱫᱤ ᱢᱟᱦᱟ ᱦᱤᱞᱳᱜ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱫᱚᱞ ᱨᱮᱱ ᱞᱤᱰᱟᱨ ᱠᱚᱣᱟᱜ ᱢᱤᱫ ᱫᱩᱯᱲᱩᱵ ᱮ ᱰᱟᱠᱮ ᱟᱠᱟᱫᱼᱟ᱾ ᱚᱱᱟ ᱫᱩᱯᱲᱩᱵ ᱨᱮ ᱫᱚᱞ ᱨᱮᱱ ᱞᱤᱰᱟᱨ ᱠᱚ ᱥᱟᱶ ᱫᱚᱞ ᱨᱮᱭᱟᱜ ᱦᱟᱞᱮᱱᱟᱜ ᱚᱵᱚᱥᱛᱟ ᱛᱟᱱᱟᱪ ᱛᱚᱞᱟᱥ ᱠᱟᱛᱮ ᱧᱮᱞ ᱥᱟᱶ ᱥᱟᱶᱛᱮ ᱫᱟᱨᱟᱠᱟᱱ ᱥᱮᱨᱢᱟ ᱵᱤᱫᱷᱟᱱ ᱥᱚᱵᱷᱟ ᱵᱟᱪᱷᱱᱟᱣ ᱞᱟᱦᱟ ᱞᱟᱹᱲᱦᱟᱹᱭ ᱦᱚᱨ ᱰᱟᱦᱟᱨ ᱦᱚᱸ ᱴᱷᱟᱲᱚᱜᱼᱟ ᱢᱮᱱᱛᱮ ᱢᱚᱱᱮᱜ ᱠᱟᱱᱟ᱾ ᱱᱚᱣᱟ ᱫᱩᱯᱲᱩᱵ ᱨᱮ ᱡᱮᱞᱟ ᱥᱚᱵᱷᱟᱯᱚᱛᱤ, MLA, MP, block, ᱢᱚᱦᱚᱠᱩᱢᱟ, ᱯᱩᱨᱚᱥᱚᱵᱷᱟ ᱥᱟᱶᱛᱮ ᱯᱚᱧᱪᱟᱭᱮᱛ ᱨᱮᱱ ᱥᱚᱦᱮᱫ ᱠᱚ ᱵᱮᱜᱚᱨ ᱫᱚᱞ ᱨᱮᱱ ᱡᱷᱚᱛᱚᱢ ᱛᱷᱚᱠ ᱨᱮᱱ ᱞᱤᱰᱟᱨ ᱠᱚᱦᱚᱸ ᱥᱮᱞᱮᱫᱚᱜ ᱢᱮᱛᱟ ᱟᱠᱟᱣᱟᱫ ᱠᱚᱣᱟ᱾ ᱵᱷᱳᱴᱟᱨ ᱞᱤᱥᱴ ᱨᱮ ᱵᱷᱩᱣᱟᱹ ᱵᱷᱳᱴᱟᱨᱟᱜ ᱧᱩᱛᱩᱢ ᱦᱮᱱᱟᱜ ᱞᱟᱹᱞᱤᱥ ᱤᱫᱤ ᱠᱟᱛᱮ ᱵᱟᱪᱷᱚᱱ ᱠᱚᱢᱤᱥᱚᱱ ᱫᱚ ᱡᱮᱞᱟ ᱠᱚᱨᱮ ᱠᱷᱚᱱ ᱨᱤᱯᱳᱨᱴ ᱮ ᱠᱷᱚᱡ ᱟᱠᱟᱫᱼᱟ᱾ ᱪᱤᱠᱟᱹ ᱞᱮᱠᱟᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱯᱚᱱᱚᱛ ᱨᱮᱭᱟᱜ ᱫᱟᱭᱤᱠ ᱮ ᱜᱚᱜ ᱟᱠᱟᱫ ᱥᱤᱨᱟᱹ ᱵᱟᱪᱷᱱᱟᱱᱤ ᱚᱯᱷᱤᱥᱟᱨ ᱫᱤᱵᱽᱵᱮᱱᱫᱩ ᱫᱟᱥ ᱡᱮᱞᱟ ᱥᱟᱥᱚᱱᱛᱟᱹᱨᱤ ᱴᱷᱮᱱ ᱠᱷᱚᱱ ᱚᱱᱟ ᱨᱮᱭᱟᱜ ᱯᱩᱨᱟᱹ ᱨᱤᱯᱳᱨᱴ ᱮ ᱠᱷᱚᱡ ᱟᱠᱟᱫᱼᱟ᱾ ᱧᱩᱢ ᱛᱚᱨᱟ ᱞᱮᱠ ᱠᱟᱱᱟ, ᱯᱚᱱᱚᱛ ᱨᱮᱭᱟᱜ ᱥᱤᱨᱟᱹ ᱵᱟᱪᱷᱚᱱ ᱚᱯᱷᱤᱥᱟᱨ ᱫᱚᱯᱛᱚᱨ ᱫᱚ ᱵᱟᱨᱥᱤᱧ ᱵᱷᱤᱛᱨᱤ ᱨᱮ ᱡᱷᱚᱛᱚᱢ ᱡᱚᱜᱽ ᱡᱮᱞᱟ ᱥᱟᱥᱚᱱᱤᱭᱟᱹ ᱠᱚ ᱥᱟᱶ ᱮ ᱵᱷᱤᱰᱤᱭᱳ ᱠᱚᱱᱯᱷᱟᱨᱮᱱᱥᱟ᱾ ᱫᱤᱞᱞᱤ ᱵᱤᱫᱷᱟᱱ ᱥᱚᱵᱷᱟ ᱨᱮᱭᱟᱜ ᱫᱩᱯᱲᱩᱵ ᱨᱮ ᱡᱚᱜᱽ ᱯᱚᱱᱚᱛ ᱜᱚᱢᱠᱮ ᱵᱷᱤ ᱠᱮ ᱥᱟᱠᱥᱮᱱᱟ ᱦᱟᱜ ᱵᱷᱟᱥᱚᱱ ᱚᱠᱛᱮ ᱥᱞᱳᱜᱟᱱ ᱮᱢᱚᱜ ᱠᱷᱟᱹᱛᱤᱨ ᱵᱤᱨᱳᱫᱷᱤ ᱫᱚᱞ ᱞᱤᱰᱟᱨ ᱟᱛᱤᱥᱤ ᱟᱨ ᱯᱩᱨᱩᱫᱷᱩᱞ MLA Gopal ᱨᱟᱭ ᱥᱟᱶᱛᱮ ᱟᱢ ᱟᱫᱢᱤ ᱯᱟᱨᱴᱤ ᱨᱮᱱ 21 ᱡᱚᱱᱟ MLA suspend ᱟᱠᱟᱫ ᱠᱚᱣᱟ᱾ ᱫᱩᱯᱲᱩᱵ ᱨᱮ ᱟᱯ ᱱᱮᱛᱨᱤ ᱟᱛᱤᱥᱤ ᱞᱟᱹᱞᱤᱥ ᱟᱠᱟᱫᱼᱟ, ᱫᱤᱞᱞᱤ ᱨᱮᱭᱟᱜ BJP ᱥᱚᱨᱠᱟᱨ ᱢᱩᱠᱷᱭᱟᱹ ᱢᱚᱱᱛᱨᱤ ᱨᱮᱠᱷᱟ ᱜᱩᱯᱛᱟ ᱦᱟᱜ ᱚᱯᱷᱤᱥ ᱠᱷᱚᱱ ᱵᱤ ᱟᱨ ᱟᱢᱵᱮᱫᱠᱚᱨ ᱟᱨ ᱵᱷᱚᱜᱚᱛ ᱥᱤᱝ ᱟᱜ ᱪᱤᱛᱟᱹᱨ ᱥᱟᱦᱟ ᱠᱟᱛᱮ ᱚᱸᱰᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱪᱤᱛᱟᱹᱨ ᱮ ᱟᱠᱟ ᱟᱠᱟᱫᱼᱟ᱾ BJP ᱫᱚ ᱚᱵᱤᱥᱥᱚ ᱱᱚᱣᱟ ᱞᱟᱹᱞᱤᱥ ᱮ ᱚᱥᱤᱠᱟᱹᱨ ᱟᱠᱟᱫᱼᱟ᱾ ᱩᱛᱛᱚᱨ ᱯᱨᱚᱫᱮᱥ ᱯᱚᱱᱚᱛ ᱨᱮᱭᱟᱜ ᱯᱨᱚᱭᱟᱜᱽᱨᱟᱡᱽ ᱨᱮ ᱱᱟᱜᱟᱢᱟᱱᱟᱜ ᱢᱚᱦᱟ ᱠᱩᱢᱵᱷᱚ ᱢᱮᱞᱟ ᱥᱚᱨᱠᱟᱨᱤ ᱞᱮᱠᱟᱛᱮ ᱜᱟᱯᱟ ᱢᱚᱦᱟ ᱥᱤᱵᱚᱨᱟᱛᱨᱤ ᱦᱤᱞᱚᱜ ᱢᱩᱪᱟᱹᱫᱚᱜ ᱠᱟᱱᱟ᱾ ᱥᱟᱥᱚᱱ ᱛᱟᱹᱨᱤ ᱫᱚ ᱱᱚᱣᱟ ᱢᱟᱦᱟ ᱦᱟᱦᱟᱲᱟ ᱜᱮ ᱟᱨ ᱧᱮᱞ ᱡᱚᱝ ᱞᱮᱠᱟ ᱠᱚᱨᱟᱣ ᱫᱤᱥᱟᱹ ᱥᱟᱱᱟᱢ ᱞᱮᱠᱟᱱᱟᱜ ᱮ ᱥᱟᱹᱛ ᱥᱟᱯᱲᱟᱣ ᱟᱠᱟᱫᱼᱟ᱾ ᱜᱟᱯᱟᱱᱟᱜ ᱱᱚᱣᱟ ᱢᱟᱦᱟ ᱨᱮ ᱵᱷᱤᱲ ᱥᱟᱢᱵᱲᱟᱣ ᱫᱤᱥᱟᱹ ᱟᱭᱢᱟ ᱦᱳᱢ ᱜᱟᱨᱰ, ᱯᱩᱞᱤᱥ, ᱡᱟᱹᱛᱤᱭᱟᱹᱨᱤ ᱫᱷᱟᱢᱫᱷᱟᱥᱮᱨ ᱢᱚᱠᱟᱵᱤᱞᱟᱹ ᱯᱷᱟᱹᱫ ᱥᱟᱶᱛᱮ ᱥᱟᱥᱚᱱ ᱛᱟᱹᱨᱤ ᱨᱮᱱ ᱠᱟᱹᱢᱤᱭᱟᱹ ᱠᱚᱦᱚᱸ ᱠᱟᱹᱢᱤ ᱨᱮ ᱞᱟᱜᱟᱣ ᱟᱠᱟᱫ ᱠᱚᱣᱟ᱾ ᱵᱚᱝᱜᱳᱯᱚᱥᱟᱜᱚᱨ ᱥᱟᱹᱢᱩᱫ ᱠᱟᱛᱟ ᱠᱷᱚᱱ 91 ᱠᱤᱞᱳᱢᱤᱴᱟᱨ ᱵᱷᱤᱛᱨᱤ ᱨᱮ ᱮᱱᱟᱝ ᱥᱮᱛᱟᱜ 6 ᱴᱟᱲᱟᱝ 10 ᱴᱤᱲᱤᱡ ᱨᱮ ᱵᱷᱩᱝᱪᱟᱞ ᱦᱩᱭᱟ᱾ ᱨᱤᱠᱴᱟᱨ ᱥᱠᱮᱞ ᱨᱮ ᱚᱱᱟ ᱨᱮᱭᱟᱜ ᱛᱟᱠᱮᱨ ᱫᱚ ᱛᱟᱦᱮᱸ ᱠᱟᱱᱟ 5.1᱾ ᱠᱳᱞᱠᱟᱛᱟ ᱥᱟᱶᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱛᱤᱱᱤᱱ ᱜᱟᱱ ᱡᱮᱞᱟ ᱥᱟᱶᱛᱮ ᱩᱰᱤᱥᱟ ᱟᱨ ᱵᱟᱝᱞᱟᱫᱮᱥ ᱨᱮᱦᱚᱸ ᱱᱚᱣᱟ ᱟᱸᱜᱚᱪ ᱟᱠᱟᱱᱟ᱾ ᱛᱚᱵᱮ ᱯᱩᱭᱞᱩ ᱞᱮᱠᱟᱛᱮ ᱠᱷᱚᱭ ᱠᱷᱚᱛᱤ ᱨᱮᱭᱟᱜ ᱡᱟᱦᱟᱱ ᱠᱷᱚᱵᱚᱨ ᱵᱟᱹᱱᱩᱜ ᱟᱱᱟᱝ᱾ ᱠᱳᱞᱠᱟᱛᱟ ᱥᱟᱶᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱱᱤᱛ ᱱᱩᱭᱛᱩᱱ ᱫᱟᱜ ᱡᱟᱹᱲᱤ ᱨᱮᱱᱟᱜ ᱪᱮᱫ ᱟᱸᱥ ᱦᱚᱸ ᱵᱟᱹᱱᱩᱜ ᱟᱱᱟᱝ᱾ ᱛᱚᱵᱮ ᱩᱛᱛᱚᱨ ᱱᱟᱠᱷᱟ ᱨᱮ ᱦᱮᱱᱟᱜ ᱡᱮᱞᱟ ᱡᱮᱞᱮᱠᱟ ᱫᱟᱨᱡᱤᱞᱤᱝ ᱟᱨ ᱠᱟᱞᱤᱢᱯᱚᱝ ᱨᱮᱱᱟᱜ ᱵᱩᱨᱩ ᱡᱟᱯᱟᱜ ᱮᱞᱟᱠᱟ ᱨᱮ ᱜᱷᱟᱱᱮ ᱡᱷᱤᱲᱤᱠ ᱜᱷᱟᱱᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ᱾ ᱱᱚᱛᱮ ᱜᱟᱯᱟ ᱟᱨ ᱢᱮᱭᱟᱝ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚ ᱨᱮᱭᱟᱜ ᱮᱞᱟᱝ ᱡᱚᱠᱷᱟ ᱱᱟᱥᱮ ᱠᱚᱢ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱚᱱᱚᱬᱦᱤᱭᱟᱹ ᱦᱮᱞᱢᱮᱞ᱾ ᱚᱱᱚᱬᱦᱤᱭᱟᱹ ᱦᱮᱞᱢᱮᱞ ᱨᱮᱠᱚ ᱥᱮᱞᱮᱫ ᱟᱠᱟᱱᱟ ᱪᱤᱱᱢᱚᱭ ᱢᱟᱨᱟᱱᱰᱤ, ᱢᱚᱞᱤᱱᱫᱚ ᱦᱟᱸᱥᱫᱟ, ᱢᱟᱞᱚᱛᱤ ᱦᱮᱢᱵᱽᱨᱚᱢ ᱟᱨ ᱥᱩᱛᱚᱞᱟᱞ ᱥᱚᱨᱮᱱ᱾ ᱛᱮᱦᱮᱧᱟᱜ ᱚᱱᱚᱬᱦᱤᱭᱟᱹ ᱦᱮᱞᱢᱮᱞ ᱨᱮ ᱟᱠᱟᱥᱵᱟᱬᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱚᱣᱟᱞᱮ ᱯᱮ ᱦᱚᱲ ᱚᱱᱚᱬᱦᱤᱭᱟᱹ᱾ ᱢᱤᱫ ᱫᱚ ᱠᱟᱱᱟᱭ ᱪᱤᱱᱢᱚᱭᱤ ᱢᱟᱨᱟᱱᱰᱤ, ᱟᱨ ᱢᱤᱫ ᱦᱚᱲ ᱫᱚ ᱢᱚᱞᱤᱱᱫᱚ ᱦᱟᱸᱥᱫᱟ, ᱟᱨ ᱥᱟᱶᱨᱮ ᱢᱮᱱᱟᱜ ᱟᱠᱟᱫᱮᱭᱟ ᱢᱟᱱᱚᱛᱤᱭᱟᱹ ᱢᱟᱞᱚᱛᱤ ᱦᱮᱢᱵᱽᱨᱚᱢ᱾ ᱱᱩᱠᱩ ᱯᱮ ᱦᱚᱲ ᱚᱱᱚᱬᱦᱤᱭᱟᱹ ᱠᱚᱜᱮ ᱥᱟᱱᱛᱟᱲᱤ ᱟᱠᱷᱲᱟ ᱨᱮᱱᱟᱜ ᱱᱤᱭᱟᱹ ᱚᱱᱚᱬᱦᱤᱭᱟᱹ ᱦᱮᱞᱢᱮᱞ ᱨᱮ ᱟᱯᱮ ᱥᱟᱱᱟᱢ ᱠᱚᱞᱮ ᱥᱟᱹᱜᱩᱱ ᱫᱟᱨᱟᱢᱮᱫ ᱯᱮᱭᱟ᱾ ᱮᱛᱚᱦᱚᱵ ᱨᱮ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱤᱭᱟᱹ ᱢᱟᱞᱚᱛᱤ ᱦᱮᱢᱵᱽᱨᱚᱢ᱾ ᱡᱚᱦᱟᱨ᱾ ᱤᱧᱟᱹᱜ ᱯᱳᱭᱞᱳ ᱚᱱᱚᱬᱦᱮ, ᱡᱤᱭᱟᱹᱲ᱾ ᱟᱢᱮᱢ ᱩᱥᱟᱹᱫᱚᱜ ᱨᱮᱦᱚᱸ ᱫᱷᱟᱹᱨᱛᱤ ᱨᱮ ᱯᱷᱟᱹᱜᱩᱱ ᱟᱬᱜᱚ ᱦᱤᱡᱩᱜ ᱤᱯᱤᱞ᱾ ᱠᱩᱱᱟᱹᱢᱤ ᱛᱮᱨᱫᱮᱡ ᱛᱮ ᱩᱢᱮ ᱱᱟᱲᱠᱟᱜ ᱠᱞᱤᱭᱳᱯᱮᱴᱨᱟ᱾ ᱡᱤᱭᱟᱹᱝᱟᱭ ᱵᱤᱭᱚᱞ ᱵᱚᱭᱚᱞ ᱥᱚᱵᱚᱨ ᱱᱟᱠᱷᱟ ᱩᱵ᱾ ᱚᱜᱚᱢ ᱫᱚᱨᱭᱟ ᱨᱮ ᱟᱛᱮᱱ ᱞᱟᱸᱜᱟ ᱞᱟᱣᱲᱤᱭᱟᱹ, ᱦᱟᱹᱨᱭᱟᱹᱲ ᱰᱷᱤᱯ ᱨᱮᱱᱟᱜ ᱥᱤᱸᱜᱟᱹᱲ ᱞᱟᱝᱲᱮ ᱨᱟᱦᱟ᱾ ᱟᱢ ᱢᱟ ᱢᱮᱱᱟᱢᱟ ᱥᱩᱡ ᱰᱟᱹᱰᱤ ᱱᱤᱛ ᱦᱚᱸ, ᱟᱴᱮᱫ ᱠᱟᱛᱮ ᱦᱮᱢᱟᱞ ᱟᱸᱡᱽᱞᱮ ᱟᱢᱟᱜ, ᱮᱱᱟᱝᱟᱜ ᱜᱟᱱᱟᱰᱤ ᱦᱟᱱᱟ ᱫᱷᱟᱨᱮ᱾ ᱦᱮᱸᱪᱚ ᱛᱤᱥ ᱟᱹᱛᱩ ᱞᱮᱱᱟ ᱟᱢ ᱪᱮᱛᱟᱱ ᱵᱟᱵᱟᱨ ᱱᱟᱹᱭ ᱟᱲᱮ, ᱠᱮᱱᱮ ᱠᱚᱛᱮ ᱥᱟᱶᱟᱭ ᱫᱟᱨᱠᱟ ᱫᱟᱞᱮ ᱥᱩᱢᱛᱩ ᱵᱩᱠᱩᱡ᱾ ᱮᱜᱳ ᱤᱯᱤᱞ, ᱟᱢᱟᱜ ᱨᱩᱣᱟᱹᱲ ᱦᱚᱨ ᱨᱮ ᱛᱤᱱᱟᱹᱜ ᱪᱩᱯᱩᱫ ᱪᱩᱯᱩᱫ ᱛᱟᱨᱟᱥᱮᱢ ᱨᱮᱫ ᱦᱚᱴᱚ ᱞᱮᱫᱟ᱾ ᱦᱤᱨᱤᱡ ᱧᱩᱨᱦᱟᱹ ᱞᱮᱱᱟ ᱵᱟᱦᱟ ᱫᱷᱩᱲᱤ ᱟᱛᱟᱨᱟ ᱯᱚᱦᱟ ᱯᱷᱟᱹᱜᱩᱱ ᱦᱚᱲᱢᱚ ᱨᱮ ᱨᱮᱫ ᱯᱚᱴᱚᱢ ᱠᱷᱚᱱ᱾ ᱥᱟᱥᱟᱝ ᱥᱩᱛᱟᱹᱢᱮ ᱜᱮᱢᱮᱨ ᱠᱮᱫᱟ ᱵᱷᱟᱶᱟᱨ ᱥᱩᱨᱠᱩᱡ ᱵᱤᱨ᱾ ᱟᱢ ᱞᱟᱹᱜᱤᱫ ᱤᱯᱤᱞ ᱥᱚᱱᱮᱜᱚᱲ ᱡᱷᱤᱞᱟᱹᱝ ᱮ ᱛᱚᱞ ᱥᱤᱞᱤ ᱵᱟᱵᱮᱨ᱾ ᱟᱢᱮᱢ ᱨᱩᱣᱟᱹᱲ ᱥᱮᱱᱮᱱ ᱨᱮᱦᱚᱸ ᱟᱢᱟᱜ ᱟᱲᱟᱝ ᱠᱚᱭᱮᱞᱟᱜ ᱜᱟᱹᱦᱤᱨ ᱦᱚᱦᱚᱨᱮ ᱜᱟᱛᱮ ᱞᱟᱹᱜᱤᱫ ᱦᱤᱸᱥᱤᱫ ᱦᱚᱭ ᱨᱮ ᱢᱟᱛᱩᱞᱮᱫᱟ ᱟᱢᱟᱜ ᱢᱳᱦᱱᱤ ᱥᱮᱨᱮᱧ᱾ ᱤᱯᱤᱞ, ᱟᱢᱮᱢ ᱩᱥᱟᱹᱫᱚᱜ ᱨᱮᱦᱚᱸ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱞᱤᱱᱫᱚ ᱦᱟᱸᱥᱫᱟᱜ ᱜᱚᱢᱠᱮ᱾ ᱢᱚᱞᱤᱱᱫᱚ ᱦᱟᱸᱥᱫᱟᱜ ᱫᱚ ᱯᱟᱛᱷᱟᱢ ᱥᱟᱥᱟᱯᱲᱟᱣᱤᱡ ᱥᱟᱶ ᱥᱟᱶᱛᱮ ᱧᱩᱢᱩᱨᱩᱢ ᱚᱱᱚᱬᱦᱤᱭᱟᱹ ᱦᱚᱸ ᱠᱟᱱᱟᱭ᱾ ᱤᱧᱟᱹᱜ ᱯᱳᱭᱞᱳ ᱚᱱᱚᱬᱦᱮ, ᱵᱟᱧᱪᱟᱣ ᱛᱟᱦᱮᱱ ᱞᱟᱹᱜᱤᱫ ᱡᱩᱢᱤᱫ᱾ ᱠᱚᱢ ᱵᱮᱥᱤ ᱥᱟᱱᱟᱢ ᱥᱟᱱᱛᱟᱲ ᱠᱚᱣᱟᱜ ᱢᱚᱱ ᱢᱟᱱᱚᱥᱤᱠᱚᱛᱟ ᱢᱤᱫ ᱧᱚᱜ ᱜᱮᱭᱟ ᱛᱚ᱾ ᱡᱚᱛᱚ ᱦᱚᱲ ᱵᱚᱱ ᱪᱷᱩᱴᱟᱹᱣ ᱟᱠᱟᱱᱟ ᱟᱵᱚ ᱥᱟᱶᱛᱟ ᱛᱚᱨᱟᱣ ᱞᱟᱹᱜᱤᱫ ᱜᱮᱛᱚ᱾ ᱟᱵᱚᱱᱟᱜ ᱞᱟᱭᱼᱞᱟᱠᱪᱟᱨ ᱵᱚᱱ ᱡᱤᱭᱟᱹᱲᱟ, ᱫᱷᱚᱨᱚᱢ ᱠᱚᱨᱚᱢ ᱵᱚᱱ ᱵᱟᱧᱪᱟᱣᱟ, ᱦᱚᱠ ᱟᱹᱭᱫᱟᱹᱨ ᱵᱚᱱ ᱦᱟᱢᱮᱴᱟ, ᱯᱟᱹᱨᱥᱤ ᱥᱟᱶᱦᱮᱫ ᱵᱚᱱ ᱦᱟᱨᱟ ᱵᱩᱨᱩᱭᱟ, ᱚᱞᱚᱜ ᱯᱟᱲᱦᱟᱣ ᱵᱚᱱ ᱞᱮᱛᱟᱲ ᱚᱪᱚᱭᱟ, ᱵᱷᱟᱹᱞᱟᱹᱭ ᱜᱟᱶᱛᱟ ᱵᱚᱱ ᱵᱮᱨᱮᱫᱟ, ᱟᱵᱚ ᱮᱲᱮᱜ ᱠᱷᱟᱱ ᱵᱤᱨᱩᱫᱽ ᱨᱮᱵᱚ ᱟᱸᱫᱳᱲ ᱨᱟᱠᱟᱵᱟ, ᱟᱛᱳ ᱟᱛᱳ ᱜᱟᱞᱢᱟᱨᱟᱣ ᱵᱚᱱ ᱫᱚᱦᱚᱭᱟ, ᱥᱟᱱᱟᱢ ᱛᱟᱞᱟ ᱪᱮᱸᱜᱷᱟᱣᱱᱟ ᱵᱚᱱ ᱵᱚᱨᱠᱮᱫᱟ, ᱡᱟᱦᱮᱨ ᱵᱚᱸᱜᱟ ᱥᱟᱱᱛᱟᱲ ᱫᱮᱵᱚᱱ ᱡᱩᱢᱤᱫᱚᱜᱼᱟ, ᱢᱚᱪᱟ ᱠᱟᱛᱷᱟ ᱛᱮᱫᱚ ᱵᱟᱝ, ᱥᱟᱹᱨᱤ ᱥᱟᱹᱨᱤ ᱜᱮᱵᱚᱱ ᱢᱤᱫᱚᱜᱼᱟ, ᱠᱟᱹᱢᱤ ᱛᱟᱞᱟᱛᱮ ᱢᱤᱫ ᱜᱮ ᱠᱟᱹᱢᱤ ᱦᱚᱨᱟ ᱛᱟᱞᱟ ᱛᱮᱵᱚᱱ ᱡᱩᱢᱤᱫᱚᱜᱼᱟ᱾ ᱟᱵᱚ ᱛᱟᱞᱟᱨᱮ ᱫᱟᱲᱮ ᱢᱮᱱᱟᱜ ᱟᱠᱟᱫᱟ᱾ ᱡᱚᱛᱚ ᱠᱚᱣᱟᱜ ᱫᱟᱲᱮ ᱢᱤᱫ ᱠᱟᱛᱮ ᱡᱩᱢᱤᱫ ᱫᱟᱲᱮ ᱛᱮᱭᱟᱨᱚᱜ ᱢᱟ᱾ ᱚᱠᱟ ᱫᱟᱲᱮ ᱛᱮ ᱤᱝᱨᱮᱡᱽ ᱠᱚ ᱛᱷᱟᱨ ᱛᱷᱟᱨᱟᱣ ᱟᱠᱟᱱᱟ᱾ ᱚᱠᱛᱚ ᱥᱮᱴᱮᱨ ᱟᱠᱟᱱᱟ ᱵᱟᱧᱪᱟᱜ ᱞᱟᱹᱜᱤᱫ ᱡᱩᱢᱤᱫᱚᱜ ᱨᱮᱱᱟᱜ, ᱛᱤᱦᱤᱧ ᱨᱮᱱ ᱵᱟᱭᱨᱮ ᱠᱚ ᱥᱟᱶ ᱴᱮᱠ ᱞᱟᱹᱜᱤᱫ ᱢᱤᱫᱚᱜ ᱨᱮᱱᱟᱜ᱾ ᱥᱟᱱᱛᱟᱲ ᱦᱚᱯᱚᱱ ᱫᱚ ᱟᱹᱰᱤ ᱵᱩᱡᱷᱟᱹᱱᱫᱟᱨ ᱦᱚᱲ, ᱥᱟᱱᱛᱟᱲ ᱡᱟᱹᱛᱤ ᱫᱚ ᱟᱹᱠᱤᱞᱟᱱ ᱦᱚᱲ᱾ ᱥᱚᱫᱚᱨ ᱩᱫᱩᱜ ᱞᱟᱹᱜᱤᱫ ᱡᱩᱢᱤᱫᱚᱜ ᱛᱮᱜᱮ ᱦᱩᱭ ᱟᱵᱚᱱᱟ, ᱟᱨ ᱵᱟᱝᱠᱷᱟᱱ ᱢᱚᱦᱚᱨ ᱢᱮᱴᱟᱜ ᱞᱟᱹᱜᱤᱫ ᱥᱟᱹᱛ ᱦᱩᱭ ᱟᱵᱚᱱᱟ᱾ ᱱᱤᱭᱟᱹ ᱛᱟᱭᱚᱢ ᱨᱮᱱᱟᱜ ᱚᱱᱚᱬᱦᱮ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱪᱤᱱᱢᱚᱭᱤ ᱢᱟᱨᱟᱱᱰᱤ ᱫᱚ ᱧᱩᱢ ᱩᱨᱩᱢ ᱚᱱᱚᱬᱦᱤᱭᱟᱹ ᱠᱟᱱᱟᱭ᱾ ᱢᱟᱱᱚᱛᱤᱭᱟᱹ ᱢᱟᱨᱟᱱᱰᱤ᱾ ᱥᱟᱨᱦᱟᱣ ᱜᱮ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱥᱟᱹᱜᱩᱱ ᱥᱩᱯᱟᱹᱲᱤ᱾ ᱥᱟᱹᱜᱩᱱ ᱥᱩᱯᱟᱹᱲᱤ ᱥᱤᱱᱟᱹᱢ ᱵᱚᱸᱜᱟ ᱵᱩᱨᱩ ᱢᱚᱦᱰᱟ, ᱥᱟᱹᱜᱩᱱ ᱥᱩᱯᱟᱹᱲᱤ ᱫᱚᱲᱚᱢ ᱟᱛᱮ ᱜᱚᱰ ᱡᱚᱦᱟᱨᱚᱜ ᱟᱹᱧ ᱯᱩᱨᱩᱵ ᱢᱚᱦᱰᱟ᱾ ᱥᱟᱹᱜᱩᱱ ᱥᱩᱯᱟᱹᱲᱤᱧ ᱫᱚᱲᱚᱢᱟ ᱵᱚᱸᱜᱟ ᱵᱩᱨᱩ ᱟᱛᱟᱝ ᱫᱟᱨᱟᱢ ᱠᱚ, ᱥᱟᱹᱜᱩᱱ ᱥᱩᱯᱟᱹᱲᱤᱧ ᱫᱚᱲᱚᱢᱟ ᱱᱮᱦᱚᱨ ᱟᱨᱫᱟᱥᱤᱧ ᱥᱚᱫᱚᱨ ᱟᱠᱚ᱾ ᱥᱟᱹᱜᱩᱱ ᱥᱩᱯᱟᱹᱲᱤ ᱫᱚᱲᱚᱢ ᱟᱛᱮ ᱥᱟᱹᱜᱩᱱ ᱠᱟᱹᱢᱤ ᱦᱚᱨᱟᱧ ᱞᱟᱦᱟᱭ, ᱥᱟᱹᱜᱩᱱ ᱥᱩᱯᱟᱹᱲᱤ ᱫᱚᱲᱚᱢ ᱟᱛᱮ ᱫᱩᱠ ᱦᱟᱱᱟᱥ ᱨᱮ ᱵᱤᱯᱚᱫᱤᱧ ᱥᱟᱦᱟᱭ᱾ ᱥᱟᱹᱜᱩᱱ ᱥᱩᱯᱟᱹᱲᱤᱧ ᱫᱚᱲᱚᱢᱟ ᱚᱲᱟᱜ ᱦᱚᱲᱟᱜ ᱱᱤᱨᱟᱹᱭ ᱟᱥᱟᱛᱮ ᱥᱟᱹᱜᱩᱱ ᱥᱩᱯᱟᱹᱲᱤᱧ ᱫᱚᱲᱚᱢᱟ, ᱟᱞᱚ ᱦᱤᱡᱩᱜ ᱟᱡᱟᱨ ᱵᱮᱢᱟᱨ ᱤᱧᱟᱜ ᱵᱟᱥᱟᱛᱮ᱾ ᱥᱟᱹᱜᱩᱱ ᱥᱩᱯᱟᱹᱲᱤᱧ ᱫᱚᱲᱚᱢᱟ, ᱵᱚᱸᱜᱟ ᱵᱩᱨᱩ ᱵᱚᱨᱠᱮᱛ ᱧᱟᱢ ᱞᱟᱹᱜᱤᱫ᱾ ᱥᱟᱹᱜᱩᱱ ᱥᱩᱯᱟᱹᱲᱤᱧ ᱫᱚᱲᱚᱢᱟ, ᱦᱟᱨᱠᱮᱛ ᱥᱟᱥᱮᱛ ᱥᱟᱦᱟ ᱫᱤᱥᱟᱹᱛᱮ᱾ ᱥᱟᱹᱜᱩᱱ ᱥᱩᱯᱟᱹᱲᱤ ᱫᱚᱲᱚᱢ ᱟᱛᱮ ᱯᱟᱸᱡᱟᱭᱟᱹᱧ ᱥᱟᱨ ᱥᱟᱹᱜᱩᱱ᱾ ᱥᱟᱹᱜᱩᱱ ᱥᱩᱯᱟᱹᱲᱤᱧ ᱫᱚᱲᱚᱢ ᱞᱮᱨᱮ ᱡᱤᱭᱚᱱ ᱨᱮ ᱦᱤᱡᱩᱜ ᱯᱷᱟᱹᱜᱩᱱ᱾ ᱚᱱᱚᱬᱦᱤᱭᱟᱹ ᱪᱤᱱᱢᱚᱭᱤ ᱢᱟᱨᱟᱱᱰᱤ ᱛᱟᱭᱚᱢ ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱭ ᱟᱸᱡᱚᱢ ᱟᱵᱚᱱ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱢᱟᱞᱚᱛᱤ ᱦᱮᱢᱵᱨᱚᱢ᱾ ᱤᱧᱟᱹᱜ ᱫᱚᱥᱟᱨ ᱚᱱᱚᱬᱦᱮ ᱛᱮᱨᱫᱮᱡ᱾ ᱛᱮᱦᱮᱧ ᱫᱚ ᱤᱧ ᱛᱮᱨᱫᱮᱡ ᱛᱤᱧ ᱩᱢᱚᱜ᱾ ᱩᱱᱩᱢᱚᱜ ᱤᱧ ᱯᱩᱸᱰ ᱯᱚᱨᱟᱭᱱᱤ ᱫᱟᱜ ᱞᱟᱴᱷᱤᱭᱟᱜ ᱥᱟᱲᱮᱨ ᱜᱚᱨᱮ᱾ ᱫᱷᱟᱹᱨᱛᱤ ᱫᱩᱱ ᱯᱟᱞᱟᱠ ᱞᱩᱜᱩᱫ ᱢᱟᱹᱪᱤ ᱪᱮᱛᱟᱱ ᱱᱤᱨᱵᱷᱟᱵᱚᱱᱟ ᱱᱤᱥᱩᱥᱛᱤ᱾ ᱯᱷᱩᱲᱩᱜ ᱯᱷᱩᱲᱩᱜ ᱨᱟᱥᱟ ᱢᱟᱛᱠᱚᱢ ᱟᱸᱜᱮᱱ ᱮᱱᱟᱭ ᱡᱟᱹᱯᱤᱫ ᱫᱤᱥᱚᱢ᱾ ᱧᱤᱫᱟᱹ ᱪᱮᱬᱮᱭ ᱞᱟᱸᱜᱟᱜ ᱥᱟᱹᱨᱤ ᱥᱮᱨᱮᱧ ᱢᱩᱪᱟᱹᱫ᱾ ᱛᱩᱲᱮ ᱥᱩᱛᱟᱹᱢᱮ ᱛᱤᱡ ᱟᱬᱜᱚᱭ ᱩᱱ ᱛᱮᱨᱫᱮᱡ᱾ ᱢᱤᱫ ᱫᱚᱨᱭᱟᱭ ᱟᱬᱜᱚ ᱦᱤᱡᱩᱜ ᱪᱚᱦᱚᱞ ᱵᱚᱦᱚᱞ ᱵᱮᱥᱨᱟ ᱠᱩᱲᱤ ᱛᱩᱯᱩ ᱜᱷᱟᱴ ᱨᱮ᱾ ᱞᱟᱹᱣᱠᱟᱹ ᱤᱧᱟᱜ ᱩᱱᱮ ᱮᱦᱚᱵ ᱛᱮᱨᱫᱮᱡ ᱨᱮ ᱥᱟᱺᱜᱤᱧ ᱥᱟᱸᱜᱷᱟᱨ᱾ ᱩᱱᱩᱢ ᱩᱱᱩᱢ ᱥᱟᱹᱢᱩᱫ ᱵᱷᱤᱛᱟᱹᱨ᱾ ᱩᱫᱩᱲ ᱤᱧᱟᱜ ᱢᱮᱫᱦᱟ ᱪᱮᱛᱟᱱ ᱩᱛᱟᱹᱲ ᱠᱟᱛᱮ ᱮᱭᱟᱭ ᱫᱟᱞᱟᱱ᱾ ᱛᱮᱨᱫᱮᱡ ᱫᱚᱭ ᱞᱤᱸᱡᱤ ᱟᱬᱜᱚᱱ ᱦᱚᱲᱢᱚ ᱵᱷᱤᱛᱟᱹᱨ ᱵᱷᱤᱛᱟᱹᱨ ᱜᱟᱹᱦᱤᱨ᱾ ᱥᱮᱛᱮᱧ ᱵᱚᱞᱚᱱ ᱡᱚᱴᱮᱫ ᱟᱹᱜᱩᱭ ᱦᱨᱤᱫᱚᱭ ᱨᱮᱱᱟᱜ ᱚᱜᱚᱢ ᱛᱷᱤᱛᱷᱤᱨ᱾ ᱛᱮᱛᱟᱝ ᱪᱚᱠᱚᱨ ᱞᱮᱠᱟ ᱧᱟᱧᱩᱭ ᱛᱮᱨᱫᱮᱡ ᱤᱧ ᱡᱟᱹᱲᱤ ᱵᱤᱢᱩᱪᱟᱹᱫ᱾ ᱦᱚᱲᱢᱚ ᱠᱚᱨᱮᱧ ᱞᱟᱫᱮᱭ ᱞᱩᱢᱟᱹᱝ ᱞᱤᱞ ᱛᱮᱨᱫᱮᱡ ᱮᱛᱟᱝ ᱥᱤᱞᱤᱠ᱾ ᱛᱮᱨᱫᱮᱡ ᱩᱱ ᱫᱩᱞᱟᱹᱲ ᱠᱚᱲᱟ ᱤᱧᱤᱡ᱾ ᱦᱟᱹᱨᱭᱟᱹᱲ ᱨᱟᱝ ᱛᱮᱞ ᱥᱟᱶᱟᱭ ᱞᱟᱹᱣᱠᱟᱹ ᱤᱧᱟᱜ ᱡᱚᱠᱷᱮᱡ ᱟᱹᱛᱩ᱾ ᱛᱟᱨᱟ ᱠᱮᱪᱟᱜ ᱪᱟᱸᱫᱚ ᱢᱩᱴᱷᱟᱹᱱ᱾ ᱥᱮ ᱵᱟᱝᱠᱷᱟᱱ ᱫᱷᱤᱨᱤ ᱠᱩᱴᱟᱹᱢ ᱚᱥᱟᱲ ᱫᱮᱭᱟ᱾ ᱨᱩᱛᱤ ᱨᱩᱛᱤ ᱩᱫᱽᱜᱟᱹᱨ ᱫᱟᱜ᱾ ᱛᱮᱨᱫᱮᱡ ᱛᱤᱧ ᱵᱮᱱᱟᱣ ᱠᱩᱸᱵᱟᱹ᱾ ᱦᱮᱢᱟᱞ ᱦᱤᱸᱥᱤᱫ ᱦᱚᱭ ᱵᱟᱵᱟᱱᱤᱡ᱾ ᱛᱮᱨᱫᱮᱡ ᱟᱢᱮᱢ ᱞᱟᱹᱣᱲᱤᱭᱟᱹᱜᱼᱟ, ᱚᱨᱚᱱ ᱵᱚᱨᱚᱱ ᱨᱟᱡᱽ ᱦᱚᱯᱚᱱ᱾ ᱩᱰᱟᱹᱣ ᱥᱟᱫᱚᱢ ᱫᱮᱭᱟ ᱯᱮᱨᱮᱡ ᱟᱢᱟᱜ ᱛᱟᱭᱚᱢ᱾ ᱩᱰᱟᱹᱣ ᱠᱚᱜ ᱤᱧ ᱫᱤᱥᱚᱢ ᱫᱤᱥᱚᱢ, ᱵᱟᱹᱱᱤᱡ ᱠᱤᱧᱟᱢ ᱥᱟᱥᱟᱭ ᱡᱟᱸᱜᱮ ᱛᱟᱞᱚᱢ ᱠᱟᱛᱮ᱾ ᱟᱢ ᱵᱟᱝᱠᱷᱟᱱ ᱦᱤᱡᱩᱜ ᱢᱮᱥᱮ, ᱮ ᱛᱮᱨᱫᱮᱡ᱾ ᱯᱷᱟᱹᱜᱩᱱ ᱨᱮᱱᱟᱜ ᱡᱷᱩᱨᱠᱟᱹ ᱥᱟᱢᱟᱝ, ᱱᱟᱣᱟ ᱵᱟᱹᱦᱩᱧ ᱟᱛᱟᱝ ᱟᱛᱤ᱾ ᱟᱢᱟᱜ ᱡᱟᱹᱲᱤ ᱞᱟᱛᱟᱨ ᱠᱚᱨᱮ, ᱯᱷᱟᱹᱜᱩᱱ ᱨᱮᱱᱟᱜ ᱡᱷᱩᱨᱠᱟᱹ ᱥᱟᱢᱟᱝ᱾ ᱱᱟᱣᱟ ᱵᱟᱹᱦᱩ ᱧᱟᱛᱟᱝ ᱟᱛᱮ ᱟᱢᱟᱜ ᱡᱟᱹᱲᱤ ᱞᱟᱛᱟᱨ ᱠᱚᱨᱮ ᱡᱚᱴᱮᱫ ᱞᱟᱹᱜᱤᱫ ᱫᱩᱞᱟᱹᱲ ᱨᱤᱫᱚᱭ᱾ ᱩᱱᱦᱚᱸ ᱡᱩᱫᱤᱧ ᱟᱨᱫᱟᱥᱚᱜᱼᱟ ᱩᱱᱩᱢ ᱞᱟᱹᱜᱤᱫ ᱟᱢᱟᱜ ᱵᱷᱤᱛᱟᱹᱨ, ᱨᱟᱹᱡᱤ ᱠᱚᱜ ᱟᱢ ᱮ ᱛᱮᱨᱫᱮᱡ? ᱮ ᱛᱮᱨᱫᱮᱡ, ᱮ ᱩᱨᱟᱹᱞᱤᱭᱟᱹ ᱛᱮᱨᱫᱮᱡ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱤᱧᱟᱹᱜ ᱫᱚᱥᱟᱨ ᱚᱱᱚᱬᱦᱮ ᱫᱚ ᱦᱚᱨᱚᱯᱯᱟ ᱢᱚᱦᱮᱱᱡᱳᱫᱟᱲᱳ ᱨᱮ ᱪᱷᱟᱯᱚᱲ ᱦᱟᱯᱲᱟᱢ ᱠᱚᱣᱟᱜ᱾ ᱦᱟᱱᱮ ᱦᱚᱨᱚᱯᱯᱟ ᱢᱚᱦᱮᱱᱡᱳᱫᱟᱲᱳ ᱡᱩᱜᱽ ᱠᱷᱚᱱ ᱱᱤᱛ ᱦᱚᱸ ᱞᱮᱛᱟᱲ ᱟᱠᱟᱱᱟ ᱫᱟᱨᱮ, ᱡᱤᱭᱟᱹᱞᱤ, ᱢᱟᱹᱱ ᱢᱟᱱᱚᱛ ᱫᱮᱵᱟ ᱥᱮᱵᱟ ᱨᱮᱱᱟᱜ ᱪᱚᱞ᱾ ᱫᱷᱟᱹᱨᱛᱤ ᱵᱟᱧᱪᱟᱣ ᱨᱮᱱᱟᱜ ᱮᱠᱲᱟᱨ ᱱᱤᱛ ᱦᱚᱸ ᱢᱮᱱᱟᱜ ᱜᱮ᱾ ᱦᱚᱨᱚᱯᱯᱟ ᱨᱮᱱᱟᱜ 400 ᱱᱤᱥᱟᱹᱱ ᱪᱤᱠᱤ, ᱚᱠᱟ ᱫᱚ ᱱᱤᱛ ᱦᱚᱸ ᱟᱹᱣᱨᱤ ᱯᱟᱲᱦᱟᱣ ᱥᱮᱴᱮᱡᱚᱜ, ᱚᱱᱟ ᱯᱟᱞᱮᱱ ᱦᱟᱯᱮ ᱟᱠᱟᱱ ᱠᱷᱮᱨᱣᱟᱞ ᱵᱤᱨᱟᱹᱫᱟᱹᱞᱤ ᱠᱚ ᱞᱟᱹᱜᱤᱫ ᱜᱮ᱾ ᱦᱚᱨᱚᱯᱯᱟ ᱵᱤᱫᱟᱹᱞ ᱨᱮᱱᱟᱜ ᱰᱟᱸᱰᱟ ᱨᱮ ᱯᱩᱛᱞᱤᱡ ᱵᱟᱸᱫᱮ ᱠᱷᱮᱨᱣᱟᱞ ᱞᱮᱛᱟᱲ ᱟᱠᱟᱫᱟ ᱠᱚ ᱫᱤᱱ ᱫᱤᱱ᱾ ᱢᱚᱦᱮᱱᱡᱳᱫᱟᱲᱳ ᱨᱮᱱ ᱮᱱᱮᱡ ᱟᱛᱮ ᱵᱨᱳᱧᱡᱽ ᱛᱤᱨᱞᱟᱹ ᱥᱤᱱᱚᱢ ᱥᱟᱱᱛᱟᱲ ᱛᱤᱨᱞᱟᱹᱣᱟᱜ ᱜᱚᱲᱦᱚᱱᱮ ᱜᱮᱢᱮᱨᱮᱫ ᱜᱮ᱾ ᱦᱚᱲ ᱨᱟᱯᱟᱜ ᱥᱮ ᱦᱚᱨᱚᱯᱯᱟ, ᱢᱚᱦᱮᱱᱡᱳᱫᱟᱲᱳ ᱥᱮ ᱢᱚᱸᱡᱽ ᱫᱟᱸᱫᱮᱨ ᱟᱠ, ᱥᱟᱱᱛᱟᱲ ᱦᱚᱯᱚᱱᱟᱜ ᱡᱤᱭᱚᱱ, ᱥᱟᱶᱛᱟ ᱟᱹᱨᱤᱪᱟᱹᱞᱤ, ᱞᱟᱭᱼᱞᱟᱠᱪᱟᱨ, ᱪᱟᱥ ᱟᱵᱟᱫ, ᱥᱟᱱᱛᱟᱲ ᱵᱤᱨᱟᱹᱫᱟᱹᱞᱤ ᱠᱚᱣᱟᱜ ᱥᱮᱴᱮᱨ ᱟᱹᱭᱠᱟᱹᱜ ᱜᱮ᱾ ᱦᱚᱲ ᱦᱚᱯᱚᱱ ᱠᱚᱣᱟᱜ ᱩᱱᱩᱨᱩᱢ ᱟᱨ ᱱᱟᱜᱟᱢ ᱯᱤᱪᱷᱟᱹ ᱯᱤᱪᱷᱟᱹ ᱛᱮ ᱚᱱᱚᱬᱦᱤᱭᱟᱹ ᱦᱚᱨᱚᱯᱯᱟ ᱟᱨ ᱢᱚᱦᱮᱱᱡᱳᱫᱟᱲᱳ ᱦᱟᱹᱵᱤᱡ ᱮ ᱤᱫᱤ ᱠᱮᱫ ᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱯᱮ ᱟᱸᱡᱚᱢᱮᱫ ᱛᱟᱵᱚᱱᱟ ᱚᱱᱚᱬᱦᱤᱭᱟᱹ ᱦᱮᱞᱢᱮᱞ, ᱟᱨ ᱱᱚᱣᱟ ᱚᱱᱚᱬᱦᱤᱭᱟᱹ ᱦᱮᱞᱢᱮᱞ ᱨᱮᱠᱚ ᱥᱮᱞᱮᱫ ᱟᱠᱟᱱ ᱢᱩᱫᱽᱨᱮ ᱱᱤᱛᱚᱜᱤᱡ ᱚᱱᱚᱬᱦᱤᱭᱟᱹ ᱫᱚ ᱪᱤᱱᱢᱚᱭᱤ ᱢᱟᱨᱟᱱᱰᱤ᱾ ᱢᱟ, ᱟᱢᱟᱜ ᱟᱨ ᱢᱤᱫᱴᱮᱱ ᱚᱱᱚᱬᱦᱮ᱾ ᱚᱱᱚᱬᱦᱮ ᱨᱮᱱᱟᱜ ᱧᱩᱛᱩᱢ ᱟᱹᱠᱤᱞ ᱫᱚ ᱚᱠᱟᱨᱮ? ᱚᱞ ᱯᱟᱲᱦᱟᱣ ᱟᱛᱮ ᱡᱟᱦᱟᱸ ᱟᱹᱠᱤᱞ ᱵᱚ ᱫᱤᱯᱤᱞ ᱟᱠᱟᱫ, ᱚᱱᱟ ᱠᱤ ᱵᱚᱦᱚᱜ ᱨᱮ ᱢᱮᱱᱟᱜᱼᱟ? ᱚᱞ ᱟᱠᱟᱫ, ᱯᱟᱲᱦᱟᱣ ᱟᱠᱟᱫ, ᱟᱹᱠᱤᱞ ᱦᱟᱹᱨ ᱟᱠᱟᱫ ᱦᱚᱲᱟᱜ ᱫᱚ ᱦᱟᱲᱟᱜ ᱜᱮ ᱵᱟᱹᱱᱩᱜᱼᱟ᱾ ᱪᱮᱛᱟᱱ ᱥᱮᱱ ᱜᱮᱠᱚ ᱩᱭᱦᱟᱹᱨ, ᱪᱮᱛᱟᱱ ᱥᱮᱱ ᱜᱮᱠᱚ ᱠᱚᱭᱚᱜ, ᱞᱟᱛᱟᱨ ᱥᱮᱱ ᱫᱚ ᱵᱟᱝ ᱠᱚ ᱵᱮᱸᱜᱮᱫ᱾ ᱪᱮᱛᱟᱱ ᱥᱮᱱ ᱨᱮ ᱤᱯᱤᱞ, ᱪᱮᱛᱟᱱ ᱥᱮᱱ ᱨᱮ ᱮᱸᱜᱮᱞ, ᱞᱟᱛᱟᱨ ᱥᱮᱱ ᱮᱠᱷᱮᱱ ᱦᱟᱥᱟ ᱫᱷᱩᱲᱤ᱾ ᱪᱮᱛᱟᱱ ᱥᱮᱱ ᱨᱮ ᱢᱟᱨᱥᱟᱞ, ᱪᱮᱛᱟᱱ ᱥᱮᱱ ᱨᱮ ᱟᱨᱥᱟᱞ, ᱞᱟᱛᱟᱨ ᱢᱟ ᱧᱩᱛᱟᱹᱛ ᱠᱟᱲᱟᱝ᱾ ᱪᱮᱛᱟᱱ ᱥᱮᱱ ᱨᱮ ᱡᱤᱛᱠᱟᱹᱨ, ᱪᱮᱛᱟᱱ ᱥᱮᱱ ᱨᱮ ᱯᱷᱩᱨᱜᱟᱹᱞ, ᱞᱟᱛᱟᱨ ᱥᱮᱱ ᱫᱚ ᱛᱚᱛᱚᱞ ᱥᱤᱠᱲᱤ᱾ ᱪᱮᱛᱟᱱ ᱥᱮᱱ ᱜᱮ ᱞᱚᱲᱟ, ᱪᱮᱛᱟᱱ ᱥᱮᱱ ᱜᱮ ᱟᱸᱥ, ᱚᱱᱟ ᱛᱮᱜᱮ ᱠᱚ ᱠᱚᱭᱚᱜ ᱪᱮᱛᱟᱱ ᱫᱚᱦᱚᱲᱟ ᱯᱮᱦᱲᱟ᱾ ᱪᱮᱛᱟᱱ ᱨᱤᱱ ᱤᱯᱤᱞ ᱞᱮᱠᱷᱟ ᱞᱮᱠᱷᱟ, ᱫᱤᱯᱤᱞ ᱟᱹᱠᱤᱞ ᱢᱟ ᱫᱮᱭᱟ ᱥᱮᱱ ᱡᱚᱨᱚ ᱪᱟᱵᱟᱭᱮᱱ᱾ ᱚᱛ ᱥᱮᱱ ᱟᱬᱜᱚ ᱫᱚ ᱦᱩᱱᱟᱹᱝ ᱡᱚᱨᱚ ᱟᱬᱜᱚ ᱧᱮᱞᱚᱜ ᱜᱮ, ᱪᱮᱛᱟᱱ ᱥᱮᱱᱮᱢ ᱠᱚᱭᱚᱜ ᱦᱤᱨᱤᱡᱚᱜ ᱜᱮ, ᱚᱛ ᱢᱟ ᱯᱟᱲᱟᱜ, ᱛᱤᱱ ᱨᱮᱪᱚ ᱱᱟᱦᱟᱜ ᱦᱟᱜ ᱟᱲᱟᱜ, ᱩᱱ ᱫᱚ ᱟᱫᱚ ᱫᱤᱯᱤᱞ ᱟᱹᱠᱤᱞ ᱩᱭᱦᱟᱹᱨ ᱯᱮ ᱪᱮᱫ ᱪᱮᱠᱟᱜ᱾ ᱟᱨ ᱱᱤᱛᱚᱜᱟᱜ ᱟᱨ ᱢᱤᱫᱴᱮᱱ ᱚᱱᱚᱬᱦᱮ ᱟᱬᱛᱤ ᱞᱟᱹᱜᱤᱫ ᱤᱧ ᱱᱮᱦᱚᱨᱟᱭ ᱠᱟᱱᱟ ᱚᱱᱚᱬᱦᱤᱭᱟᱹ ᱢᱟᱞᱚᱛᱤ ᱦᱮᱢᱵᱨᱚᱢ᱾ ᱤᱧᱟᱹᱜ ᱛᱮᱥᱟᱨ ᱚᱱᱚᱬᱦᱮ ᱚᱵᱮᱲᱟ᱾ ᱛᱤᱠᱤᱱ ᱛᱟᱭᱚᱢ ᱵᱮᱲᱟᱭ ᱞᱟᱰᱮ ᱟᱠᱟᱱ ᱯᱩᱪᱷᱤᱢ ᱱᱟᱠᱷᱟ᱾ ᱪᱟᱢᱯᱟ ᱥᱚᱸᱫᱷᱟᱲ ᱮᱛᱟᱝᱚᱜ ᱵᱩᱨᱩ ᱡᱷᱟᱨᱱᱟ ᱡᱟᱸᱜᱟ ᱨᱮ ᱩᱢᱮᱨ ᱦᱟᱢᱟᱞ᱾ ᱦᱮᱸᱫᱮ ᱩᱯᱟᱹᱞ ᱯᱩᱠᱷᱨᱤ ᱟᱫᱚ ᱵᱟᱭ ᱟᱭᱱᱚᱢᱚᱜ ᱴᱮᱨᱟ ᱠᱚᱭᱚᱜ ᱞᱟᱹᱜᱤᱫ᱾ ᱥᱟᱠᱟᱢ ᱥᱟᱞᱟᱜ ᱰᱟᱹᱨᱟᱜ ᱥᱟᱹᱜᱟᱹᱭ ᱨᱟᱣᱟᱞᱚᱜ ᱠᱮᱱ ᱢᱮ᱾ ᱯᱷᱟᱹᱜᱩᱱ ᱚᱛ ᱨᱮ ᱟᱴᱮᱫ ᱟᱨᱟᱜ ᱢᱩᱨᱩᱫ ᱪᱮᱛᱟᱱ ᱞᱟᱜᱟ ᱟᱠᱟᱫᱟᱭ ᱨᱳᱞᱟᱨ ᱵᱷᱚᱨ ᱛᱤᱠᱤᱱ᱾ ᱡᱚᱠᱱᱮ ᱡᱚᱦᱟ ᱨᱩᱯᱮ ᱵᱮᱯᱟᱨᱤᱭᱟᱜ ᱪᱤᱠᱟᱹᱲ ᱨᱮᱱᱟᱜ ᱵᱤᱥᱤᱜᱤᱞ ᱨᱤᱠᱟᱹ᱾ ᱠᱟᱡᱽᱨᱟ ᱜᱟᱹᱦᱤᱨ ᱢᱮᱫ ᱨᱮ ᱦᱟᱥᱟ ᱛᱟᱹᱯᱩᱜᱚᱜ ᱯᱮᱸᱰᱨᱟᱝ᱾ ᱞᱩᱴᱤ ᱨᱮᱱᱟᱜ ᱦᱟᱹᱨᱭᱟᱹᱲ ᱟᱨᱟᱜ ᱟᱫᱷᱩᱲᱤ ᱜᱮᱸᱫᱟᱜ ᱞᱮᱠᱟ ᱯᱩᱸᱭᱫᱩᱢ᱾ ᱨᱟᱡᱽ ᱮ ᱞᱮᱵᱮᱫ ᱠᱮᱫᱟ ᱨᱚᱢᱡᱷᱚᱢ ᱨᱩᱯᱮ ᱵᱮᱯᱟᱨᱤ ᱫᱩᱣᱟᱹᱨ᱾ ᱫᱚᱞ ᱵᱟᱫᱚᱞ ᱵᱟᱦᱟ ᱨᱟᱹᱦᱤ ᱪᱮᱛᱟᱱ ᱨᱤᱯᱤ ᱨᱤᱯᱤ ᱫᱮᱵᱽᱫᱟᱹᱨᱩ ᱦᱚᱲᱢᱚ, ᱪᱷᱟᱛᱱᱤ ᱥᱚᱸᱫᱷᱟᱲ, ᱦᱮᱞᱠᱟᱣ ᱵᱟᱪᱠᱚᱢ ᱵᱤᱨ, ᱩᱯᱟᱹᱞ ᱪᱷᱤᱵᱲᱤ ᱢᱟᱭᱟ ᱡᱷᱟᱨᱟ ᱢᱮᱫ, ᱦᱟᱹᱞᱤ ᱦᱟᱹᱨᱭᱟᱹᱲ᱾ ᱨᱟᱡᱽ ᱮ ᱛᱤᱸᱜᱩᱭᱮᱱ ᱛᱟᱨᱟᱥᱤᱧ ᱛᱟᱨᱟᱥ ᱞᱟᱸᱜᱟ ᱡᱟᱸᱜᱟ ᱛᱮ᱾ ᱢᱚᱞᱚᱝ ᱨᱮᱱᱟᱜ ᱨᱟᱡᱽᱴᱤᱠᱟᱹ ᱦᱤᱨᱟᱹᱢ ᱜᱟᱨᱮᱢ, ᱠᱚᱪᱮ ᱫᱟᱦᱲᱤ, ᱵᱩᱡᱩᱨ ᱧᱩᱨᱦᱟᱹᱜ ᱦᱤᱨᱟᱹ ᱢᱟᱹᱱᱤᱠ᱾ ᱪᱷᱟᱴᱠᱟ ᱨᱮᱭ ᱟᱛᱟᱝ ᱠᱮᱫᱟ ᱟᱧᱩ ᱞᱟᱹᱜᱤᱫ ᱨᱮᱭᱟᱲ ᱠᱟᱸᱰᱟ ᱫᱟᱜ᱾ ᱨᱩᱯᱮ ᱵᱮᱯᱟᱨᱤ ᱟᱸᱫᱩᱜ ᱪᱷᱟᱸᱫᱩᱜ, ᱚᱠᱟᱧ ᱵᱮᱞᱟᱢ ᱯᱟᱨᱠᱚᱢ ᱨᱟᱡᱽ, ᱟᱸᱜᱷᱟᱲ ᱥᱤᱸᱜᱟᱹᱲ᱾ ᱠᱷᱤᱞᱚᱲᱟᱭ ᱩᱛᱟᱹᱨ ᱱᱟᱠᱷᱟ ᱦᱟᱫᱟᱨ ᱦᱟᱫᱟᱨ ᱦᱚᱭ, ᱪᱤᱠᱟᱹᱧ ᱫᱩᱞᱟᱢ ᱨᱮᱭᱟᱲ ᱠᱟᱸᱰᱟ ᱫᱟᱜ? ᱨᱟᱡᱽ, ᱟᱸᱡᱽᱞᱮ ᱯᱮᱨᱮᱡ, ᱠᱟᱹᱴᱷᱱᱟᱹᱣ ᱨᱮᱭᱟᱲ᱾ ᱪᱤᱠᱟᱹᱧ ᱢᱟᱨᱥᱟᱞ ᱟᱢᱟᱜ ᱟᱜᱟᱢ? ᱮᱱᱟᱝ ᱨᱮᱜᱮ ᱠᱚᱪᱮ ᱟᱠᱟᱱ ᱵᱮᱲᱟ ᱥᱟᱸᱡ ᱥᱩᱸᱡ᱾ ᱯᱨᱚᱠᱤᱛ ᱨᱮᱱᱟᱜ ᱦᱟᱦᱟᱲᱟᱜ ᱱᱤᱨᱞᱟᱹ ᱪᱤᱛᱟᱹᱨ ᱥᱟᱶ ᱥᱟᱶᱛᱮ ᱢᱟᱹᱱᱢᱤ ᱢᱚᱱᱮ ᱨᱮᱱᱟᱜ ᱚᱠᱟ ᱴᱷᱮᱱᱟᱜ ᱪᱚᱝ ᱢᱤᱫ ᱛᱮᱛᱟᱝ, ᱱᱤᱭᱟᱹ ᱜᱮ ᱱᱤᱭᱟᱹ ᱚᱱᱚᱬᱦᱮ ᱨᱮᱱᱟᱜ ᱯᱟᱪᱮᱫ ᱨᱟᱥᱟ ᱛᱮᱫ ᱫᱚ᱾ ᱱᱤᱭᱟᱹ ᱛᱟᱭᱚᱢ ᱢᱟᱱᱚᱛᱟᱱ ᱢᱚᱞᱤᱱᱫᱚ ᱦᱟᱸᱥᱫᱟ, ᱟᱢ ᱪᱮᱫ ᱚᱱᱚᱬᱦᱮ ᱟᱸᱡᱚᱢ ᱟᱵᱚᱱ ᱠᱟᱱᱟ? ᱦᱳᱭ, ᱱᱤᱭᱟᱹ ᱛᱟᱭᱚᱢ ᱨᱮᱱᱟᱜ ᱤᱧᱟᱹᱝ ᱚᱱᱚᱬᱦᱮ ᱫᱚ ᱵᱤᱸᱫᱤ ᱜᱟᱱᱟᱜ ᱨᱮ ᱠᱩᱲᱦᱟᱹ ᱫᱟᱜ᱾ ᱵᱤᱸᱫᱤ ᱜᱟᱱᱟᱜ ᱡᱷᱟᱹᱞᱤ ᱨᱮ ᱠᱩᱲᱦᱟᱹ ᱫᱟᱜ, ᱵᱟᱹᱭᱥᱟᱹᱠᱷ ᱨᱮᱱᱟᱜ ᱥᱟᱹᱜᱩᱱ ᱥᱮᱛᱟᱜ ᱠᱩᱲᱦᱟᱹᱛᱮ ᱧᱩᱛ ᱟᱸᱫᱷᱞᱟ ᱪᱟᱵᱟᱣ ᱟᱠᱟᱱᱟ᱾ ᱥᱟᱹᱜᱩᱱ ᱥᱮᱛᱟᱜ ᱨᱮᱱᱟᱜ ᱞᱮᱵᱲᱮᱡ ᱥᱤᱛᱩᱝ ᱞᱟᱸᱫᱟᱭ ᱞᱮᱠᱟ ᱵᱟᱝ ᱠᱟᱛᱮᱫ ᱠᱩᱲᱦᱟᱹ ᱧᱩᱛᱟᱹᱛ ᱴᱷᱮᱱ ᱮ ᱯᱟᱹᱦᱩᱲ ᱟᱪᱚ ᱟᱠᱟᱱᱟ᱾ ᱠᱩᱲᱦᱟᱹ ᱧᱩᱛᱟᱹᱛ ᱨᱮ ᱵᱟᱠᱚ ᱧᱮᱞ ᱴᱷᱤᱠᱟᱹᱜ ᱠᱟᱱᱟ, ᱥᱟᱹᱜᱟᱹᱭ ᱥᱟᱭᱜᱟᱫᱚᱜ ᱠᱟᱱᱟ ᱥᱟᱱᱛᱟᱲ ᱦᱚᱯᱚᱱᱟᱜ᱾ ᱯᱩᱨᱩᱭ ᱯᱩᱨᱩᱭ ᱠᱩᱲᱦᱟᱹ ᱡᱟᱹᱥᱛᱤ ᱪᱟᱞᱟᱜ ᱠᱟᱱᱟ᱾ ᱠᱩᱲᱦᱟᱹ ᱧᱩᱛᱟᱹᱛ ᱨᱮ ᱧᱮᱞ ᱟᱫᱚᱜ ᱠᱟᱱᱟ, ᱦᱤᱲᱤᱧᱚᱜ ᱠᱟᱱᱟ, ᱥᱟᱱᱛᱟᱲ ᱥᱟᱶᱛᱟ ᱨᱮᱱᱟᱜ ᱫᱩᱨᱤᱵ ᱚᱠᱟ ᱠᱟᱱᱟ? ᱵᱤᱸᱫᱤᱜᱟᱱᱟᱜ ᱡᱷᱟᱹᱞᱤ ᱠᱩᱲᱦᱟᱹ ᱫᱟᱜ ᱛᱮ ᱦᱟᱢᱟᱞ ᱟᱠᱟᱱᱟ᱾ ᱥᱟᱱᱛᱟᱲᱟᱜ ᱥᱚᱨᱚᱢ ᱱᱟᱥᱟᱣ ᱦᱮᱯᱨᱟᱣ ᱮᱛᱚᱦᱚᱵ ᱟᱠᱟᱱᱟ᱾ ᱠᱩᱲᱦᱟᱹ ᱧᱩᱛᱟᱹᱛ ᱨᱮ ᱟᱸᱡᱚᱢᱚᱜ ᱠᱟᱱᱟ ᱠᱩᱪᱤ ᱩᱢᱮᱨ ᱥᱟᱱᱛᱟᱲ ᱢᱟᱹᱭ ᱠᱚᱣᱟᱜ ᱠᱤᱠᱤᱭᱟᱹᱣ ᱟᱲᱟᱝ᱾ ᱱᱤᱯᱷᱩᱴ ᱰᱟᱺᱜᱩᱣᱟᱹ ᱦᱚᱲᱢᱚ ᱯᱟᱛᱟ ᱯᱚᱨᱚᱵᱽ ᱨᱮ ᱱᱟᱥᱟᱜ ᱠᱟᱱᱟ᱾ ᱵᱮᱲᱟ ᱛᱟᱨᱟᱥ ᱢᱟᱞᱠᱟᱜ ᱠᱟᱱᱟ, ᱠᱩᱲᱦᱟᱹ ᱧᱩᱛᱟᱹᱛ ᱥᱟᱦᱟᱜ ᱠᱟᱱᱟ᱾ ᱥᱟᱱᱛᱟᱲ ᱛᱤᱨᱞᱟᱹ ᱪᱮᱛᱟᱱ ᱞᱚᱪᱟ ᱠᱷᱟᱢᱪᱟᱨ ᱚᱠᱚᱲ ᱪᱟᱵᱟᱜ ᱠᱟᱱᱟ᱾ ᱵᱤᱸᱫᱤ ᱜᱟᱱᱟᱜ ᱨᱮ ᱠᱩᱲᱦᱟᱹ ᱫᱟᱜ᱾ ᱱᱤᱭᱟᱹ ᱠᱩᱲᱦᱟᱹ ᱠᱷᱚᱱᱟᱜ ᱢᱟ ᱩᱰᱩᱝᱚᱜ ᱛᱮᱜᱮ ᱞᱟᱜᱟᱣ ᱵᱚᱱᱟ᱾ ᱱᱤᱭᱟᱹ ᱛᱟᱭᱚᱢ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱡᱮᱜᱮᱛ ᱞᱚᱞᱚ᱾ ᱪᱮᱠᱟ ᱵᱟᱯᱮ ᱟᱴᱠᱟᱨ ᱡᱮᱜᱮᱛ ᱞᱚᱞᱚ, ᱦᱮᱢᱟᱞ ᱵᱩᱨᱩ ᱫᱟᱥᱟᱣ ᱵᱚᱛᱚᱨ ᱵᱚᱞᱚ, ᱵᱟᱹᱭ ᱵᱟᱹᱭ ᱛᱮ ᱫᱷᱟᱹᱨᱛᱤ ᱫᱚᱨᱭᱟ ᱨᱮ ᱩᱱᱩᱢ, ᱥᱤᱧ ᱪᱟᱸᱫᱚ ᱱᱟᱹᱴᱠᱟᱹ ᱚᱠᱚᱭᱮ ᱛᱩᱱᱩᱢ? ᱫᱷᱟᱹᱨᱛᱤ ᱨᱤᱱ ᱡᱤᱵᱽ ᱡᱤᱭᱟᱹᱞᱤ ᱞᱚᱞᱚ ᱛᱮ ᱞᱚᱦᱚᱢ, ᱵᱚᱨᱚᱜᱮ ᱵᱩᱨᱩ ᱥᱮᱸᱜᱮᱞ ᱦᱚᱭᱮ ᱚᱜᱼᱚᱢ, ᱰᱤᱜᱽᱞᱟᱹ ᱰᱤᱜᱽᱞᱤ ᱫᱷᱩᱲᱤ ᱯᱟᱲᱟᱜ ᱵᱟᱹᱫᱽ ᱵᱟᱹᱭᱦᱟᱹᱲ, ᱫᱟᱨᱮ ᱠᱷᱚᱱ ᱥᱟᱠᱟᱢ ᱧᱩᱨᱩᱜ ᱜᱟᱫᱟᱢ ᱜᱟᱹᱫ᱾ ᱵᱮᱥ ᱦᱚᱭ ᱥᱟᱶ ᱠᱟᱹᱨᱜᱟᱹᱲ ᱫᱷᱩᱣᱟᱹ ᱜᱮ ᱦᱟᱞᱦᱟᱞᱚᱜ, ᱜᱟᱹᱰᱤ ᱢᱚᱴᱚᱨ ᱥᱟᱰᱮ ᱞᱩᱛᱩᱨ ᱨᱮ ᱠᱟᱞᱠᱟᱞᱚᱜ, ᱠᱟᱨᱵᱚᱱ ᱰᱟᱭᱚᱠᱥᱟᱭᱤᱰ ᱥᱩᱭᱟᱹᱢ ᱟᱺᱜᱤᱨᱟᱭ, ᱵᱟᱹᱭ ᱵᱟᱹᱭ ᱛᱮ ᱡᱤᱣᱤ ᱡᱤ ᱜᱮᱥ ᱟᱺᱜᱤᱨᱟᱭ᱾ ᱢᱤᱢᱤᱫ ᱴᱷᱮᱱ ᱢᱟ ᱦᱟᱦᱟᱲᱟ ᱨᱤᱢᱤᱞ ᱜᱮ ᱪᱷᱟᱱᱚᱜ, ᱟᱨ ᱢᱤᱢᱤᱫ ᱴᱷᱮᱱ ᱫᱚ ᱵᱚᱨᱚ ᱜᱮ ᱱᱟᱹᱭ ᱱᱟᱞᱟ ᱵᱟᱱᱚᱜ᱾ ᱱᱤᱛ ᱜᱮ ᱥᱤᱛᱩᱝ, ᱱᱤᱛ ᱜᱮ ᱡᱟᱹᱯᱩᱫ, ᱱᱤᱛ ᱜᱮ ᱨᱟᱵᱟᱝ ᱛᱟᱨᱟᱭ, ᱫᱷᱟᱹᱨᱛᱤ ᱨᱮᱱᱟᱜ ᱥᱮᱴᱮᱨᱚᱜ ᱠᱟᱱ ᱟᱠᱟᱞ ᱦᱟᱞᱟᱭ ᱦᱟᱞᱟᱭ᱾ ᱥᱤᱛᱩᱝ ᱫᱟᱨᱟᱭ ᱚᱛ ᱦᱟᱥᱟ ᱟᱠᱟᱞ ᱛᱮ ᱟᱫᱟᱜ, ᱮᱠᱷᱮᱱ ᱫᱷᱟᱹᱨᱛᱤ ᱨᱮᱱᱟᱜ ᱡᱚᱨᱚᱜᱼᱟ ᱢᱮᱫ ᱫᱟᱜ, ᱫᱟᱨᱮ ᱱᱟᱹᱲᱤ ᱵᱟᱝᱛᱮ ᱵᱤᱨ ᱵᱩᱨᱩ ᱢᱩᱴᱷᱟᱹᱱ ᱵᱮᱱᱫᱮᱨᱜᱟᱜ, ᱨᱚᱦᱚᱲᱚᱜ ᱠᱟᱱ ᱦᱟᱹᱨᱭᱟᱹᱲ ᱜᱷᱟᱥ ᱥᱩᱲᱟᱹ ᱥᱟᱹᱣᱲᱤ ᱥᱟᱜᱟᱜ᱾ ᱪᱷᱮᱨ ᱛᱮ ᱜᱞᱮᱥᱤᱭᱟᱨ ᱟᱨᱮᱞ ᱫᱟᱜ ᱛᱮ ᱫᱚᱨᱭᱟ ᱯᱷᱩᱞᱟᱹᱣ ᱨᱟᱠᱟᱵ, ᱫᱚᱨᱭᱟ ᱫᱷᱟᱨᱮ ᱦᱚᱲ ᱠᱮᱴᱮᱡ ᱴᱷᱟᱶ ᱵᱟᱝᱛᱮ ᱟᱠᱟᱵ ᱥᱟᱠᱟᱵ᱾ ᱥᱚᱱᱟ ᱥᱤᱱᱟᱹᱢ ᱫᱷᱟᱹᱨᱛᱤ ᱯᱞᱟᱥᱴᱤᱠ ᱡᱚᱵᱽᱨᱟ ᱛᱮᱵᱚ ᱯᱮᱨᱮᱡ, ᱡᱚᱸᱫᱽᱨᱟ ᱱᱟᱞᱟ ᱚᱸᱡᱽᱨᱟ ᱫᱟᱜ ᱡᱤᱣᱤᱫ ᱜᱟᱰᱟ ᱨᱮᱵᱚ ᱟᱨᱮᱡ᱾ ᱡᱚᱢᱟᱜ ᱧᱩᱣᱟᱜ ᱨᱮ ᱵᱚᱱ ᱢᱮᱥᱟ ᱡᱚᱝ ᱠᱟᱱ ᱥᱟᱨ ᱵᱤᱥ, ᱟᱹᱭᱠᱟᱹᱣ ᱟᱵᱚ ᱟᱵᱚ ᱫᱚᱥ ᱫᱚ ᱟᱫᱚ ᱛᱤᱥ? ᱫᱚᱨᱭᱟ ᱫᱟᱜ ᱜᱤᱛᱤᱞ ᱟᱲᱮ ᱦᱟᱹᱲᱩᱵ ᱩᱠᱩᱭ, ᱥᱤᱧ ᱪᱟᱸᱫᱚ ᱟᱡᱟᱜ ᱞᱚᱞᱚ ᱫᱟᱲᱮ ᱨᱩᱠᱩᱭ, ᱟᱞᱴᱨᱟᱵᱷᱟᱭᱳᱞᱮᱴ ᱛᱟᱨᱟᱥ ᱥᱮᱨᱢᱟ ᱵᱷᱩᱜᱟᱹᱜ ᱟᱛᱮ ᱦᱚᱲᱢᱚ ᱨᱮ ᱛᱩᱜ ᱠᱩᱡ, ᱡᱤᱣᱤᱭᱟᱱ ᱠᱚᱣᱟᱜ ᱦᱟᱨᱛᱟ ᱠᱮᱱᱥᱟᱨ ᱛᱮ ᱠᱩᱠᱩᱡ᱾ ᱦᱟᱱᱟ ᱱᱟᱣᱟ ᱟᱡᱟᱨ ᱛᱮ ᱰᱷᱟᱨᱟ ᱰᱷᱩᱨᱩ ᱫᱷᱟᱹᱨᱛᱤ ᱨᱮᱵᱚᱱ ᱵᱮᱸᱜᱮᱫ, ᱦᱚᱲᱢᱚ ᱟᱡᱟᱨ ᱵᱮᱢᱟᱨ ᱛᱮ ᱡᱤᱣᱤ ᱞᱮᱸᱜᱮᱫ ᱞᱮᱸᱜᱮᱫ᱾ ᱚᱠᱛᱚ ᱢᱮᱱᱟᱜ ᱨᱮ ᱫᱮᱞᱟ ᱪᱮᱸᱜᱷᱟᱵ ᱟᱵᱚ ᱟᱵᱚ ᱥᱟᱱᱟᱢ, ᱵᱟᱵᱚᱱ ᱵᱮᱨᱛᱷᱟ ᱦᱚᱪᱚᱣᱟᱜ ᱫᱷᱟᱹᱨᱛᱤ ᱨᱮ ᱦᱚᱲ ᱦᱚᱯᱚᱱ ᱡᱟᱱᱟᱢ᱾ ᱥᱳᱱᱟ ᱥᱤᱱᱟᱹᱢ ᱫᱷᱟᱹᱨᱛᱤ ᱨᱮᱱᱟᱜ ᱢᱩᱦᱤᱢ ᱟᱨ ᱟᱵᱚᱣᱟᱜ ᱥᱟᱪᱟᱨᱦᱮᱫ ᱨᱮᱱᱟᱜ ᱵᱤᱯᱚᱫ, ᱵᱷᱟᱹᱵᱤᱛ ᱡᱚᱝ ᱠᱟᱛᱷᱟ ᱜᱮ ᱥᱚᱫᱚᱨ ᱮᱱᱟ ᱱᱤᱭᱟᱹ ᱚᱱᱚᱬᱦᱮ ᱨᱮ᱾ ᱱᱤᱛᱚᱜ ᱫᱚ ᱟᱨᱦᱚᱸ ᱱᱟᱣᱟᱱᱟᱜ ᱚᱱᱚᱬᱦᱮ ᱞᱟᱹᱜᱤᱫ ᱪᱟᱞᱟᱜ ᱦᱩᱭᱩᱜ ᱠᱟᱱᱟ ᱢᱟᱱᱚᱛᱤᱭᱟᱹ ᱢᱟᱞᱚᱛᱤ ᱦᱮᱢᱵᱨᱚᱢ ᱴᱷᱮᱱ᱾ ᱚᱱᱚᱬᱦᱮ ᱢᱤᱫᱴᱟᱝ ᱚᱠᱛᱚ᱾ ᱥᱤᱥᱤᱨ ᱠᱚᱣᱩᱱ ᱠᱩᱠᱢᱩ ᱠᱚ ᱛᱮᱧᱟ ᱢᱩᱠᱛᱟᱹ ᱨᱮᱱᱟᱜ᱾ ᱵᱮᱲᱟ ᱰᱩᱵᱩᱡ ᱚᱠᱛᱚ ᱟᱨᱟᱜᱚᱜ ᱯᱩᱪᱷᱤᱢ ᱱᱟᱠᱷᱟ ᱨᱮ᱾ ᱠᱚᱜ ᱯᱷᱟᱹᱲᱟᱹ ᱠᱚ ᱟᱸᱠᱟ ᱩᱜᱽᱞᱤ ᱥᱟᱨ ᱵᱮᱲᱟ ᱰᱩᱵᱩᱡ ᱥᱮᱨᱢᱟ ᱱᱟᱠᱷᱟ᱾ ᱥᱤᱸᱜᱟᱹᱲᱮ ᱛᱮᱭᱟᱨᱚᱜ ᱱᱤᱡᱷᱩᱢ ᱧᱤᱫᱟᱹ ᱞᱟᱹᱜᱤᱫ ᱟᱨᱥᱤ ᱥᱟᱢᱟᱝ᱾ ᱜᱟᱞᱟᱝ ᱩᱵ ᱮ ᱞᱟᱲᱟᱭᱟ ᱫᱮᱭᱟ ᱯᱮᱨᱮᱡ᱾ ᱥᱚᱵᱚᱨ ᱱᱟᱠᱷᱟᱭ ᱛᱟᱥᱮᱭᱟ ᱱᱟᱦᱟᱜ ᱵᱟᱹᱭ ᱵᱟᱹᱭᱛᱮ᱾ ᱥᱤᱧᱮ ᱦᱟᱹᱯᱤᱫ ᱛᱟᱭᱟ ᱢᱩᱪᱟᱹᱫ ᱛᱟᱲᱟᱢ ᱟᱭᱟᱜ᱾ ᱩᱱᱜᱮ ᱛᱷᱤᱨ ᱠᱟᱛᱮᱭ ᱠᱚᱭᱚᱜ ᱠᱟᱜᱼᱟ ᱢᱤᱫᱴᱟᱝ ᱤᱯᱤᱞ ᱜᱟᱭᱞᱳ ᱥᱟᱭᱞᱳ ᱫᱷᱟᱱ ᱫᱷᱟᱥᱩᱨ ᱫᱷᱟᱹᱨᱛᱤ ᱱᱟᱠᱷᱟ᱾ ᱠᱚᱯᱚᱭᱚᱜ ᱵᱩᱸᱫᱤᱭᱮ ᱥᱟᱱᱟᱭ ᱚᱱᱟ ᱚᱠᱛᱚ ᱱᱟᱜᱟᱢᱤᱭᱟᱹ ᱚᱠᱛᱚ ᱨᱮ᱾ ᱵᱟᱝᱠᱷᱟᱱ ᱦᱟᱹᱞᱵᱟᱹᱞᱤᱭᱟᱹ ᱠᱚ ᱡᱤᱵᱟᱥᱥᱚ ᱠᱟᱛᱮ ᱵᱟᱸᱫᱤ ᱠᱩᱞᱩᱯ᱾ ᱤᱠᱷᱟᱹᱱ ᱦᱩᱰᱤᱧᱚᱜᱼᱟᱭ ᱥᱚᱱᱟ ᱵᱚᱨᱚᱱ ᱢᱟᱨᱥᱟᱞ, ᱦᱩᱰᱤᱧ ᱠᱷᱚᱱ ᱟᱨ ᱦᱩᱰᱤᱧ ᱩᱛᱟᱹᱨ, ᱠᱮᱨᱢᱮ ᱱᱟᱱᱦᱟ ᱵᱟᱦᱟ ᱫᱷᱩᱲᱤ ᱞᱮᱠᱟ᱾ ᱮᱱᱦᱚᱸ ᱠᱚ ᱩᱰᱟᱹᱣ ᱵᱟᱲᱟᱭ ᱛᱤᱱᱟᱹᱜ ᱯᱤᱯᱤᱲᱤ, ᱦᱩᱰᱤᱧ ᱢᱟᱨᱟᱝ, ᱦᱚᱲᱢᱚ ᱨᱮ, ᱢᱮᱫ ᱨᱮ, ᱠᱚᱲᱟᱢ ᱨᱮ, ᱢᱩᱨᱩᱫ ᱟᱨᱟᱜ ᱪᱷᱤᱵᱲᱤ᱾ ᱟᱪᱠᱟ ᱫᱷᱟᱹᱨᱛᱤ ᱨᱮᱱᱟᱜ ᱥᱟᱱᱟᱢ ᱟᱡᱟᱨ ᱠᱚ ᱛᱚᱞᱥᱟᱝ ᱧᱩᱨᱦᱟᱹᱜ ᱱᱟᱪᱚᱱᱤᱭᱟᱹ ᱡᱟᱸᱜᱟ ᱛᱚᱲᱟ ᱨᱮ᱾ ᱵᱟᱦᱟ ᱫᱟᱹᱣᱦᱟᱹᱭ ᱟᱸᱡᱽᱞᱮᱭ ᱤᱯᱤᱞ ᱠᱚᱲᱟᱢ ᱨᱮ᱾ ᱵᱟᱝ ᱮ ᱨᱤᱯᱤᱫ ᱫᱟᱲᱮᱭᱟᱜ ᱨᱟᱹᱰᱷᱩᱣᱟᱹ ᱠᱟᱸᱛ ᱵᱤᱢᱩᱪᱟᱹᱫ ᱦᱟᱦᱟᱲᱟ᱾ ᱢᱩᱦᱱᱤ ᱟᱭ ᱧᱤᱫᱟᱹ ᱠᱚᱠᱚᱨ ᱪᱮᱬᱮ ᱠᱮᱨᱢᱮ ᱚᱱᱟ ᱚᱠᱛᱚ ᱨᱮ᱾ ᱟᱨ ᱚᱱᱟ ᱚᱠᱛᱚ ᱫᱚᱭ ᱨᱮᱫ ᱫᱚᱦᱚᱭᱟ ᱟᱹᱰᱤ ᱡᱚᱛᱚᱱ ᱛᱮ ᱠᱚᱯᱚᱭᱚᱜ᱾ ᱚᱣᱟᱝᱟᱜ ᱢᱮᱫ ᱫᱟᱱᱟᱝ ᱨᱮ ᱟᱡ ᱟᱡᱛᱮ ᱚᱱᱟ ᱠᱩᱣᱟᱨᱠ ᱚᱠᱛᱚ ᱫᱟᱹᱢᱟᱹᱱ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱟᱨ ᱢᱤᱫᱴᱮᱱ ᱱᱟᱣᱟᱱᱟᱜ ᱚᱱᱚᱬᱦᱮ ᱞᱟᱹᱜᱤᱫ ᱢᱟ, ᱢᱟᱱᱚᱛᱟᱱ ᱢᱚᱞᱤᱱᱫᱚ ᱦᱟᱸᱥᱫᱟ᱾ ᱱᱤᱛᱚᱜᱟᱜ ᱤᱧᱟᱹᱜ ᱚᱱᱚᱬᱦᱮ ᱫᱚ ᱦᱟᱹᱨᱭᱟᱹᱲ ᱜᱟᱛᱮᱭᱮᱢ᱾ ᱡᱚᱠᱷᱚᱱ ᱜᱮ ᱢᱚᱱᱮ ᱚᱱᱛᱚᱨ ᱨᱮ ᱛᱟᱨᱟᱞ ᱵᱟᱥᱟᱜᱞᱮᱢ ᱟᱹᱭᱠᱟᱹᱣ ᱮᱫᱟ, ᱢᱤᱫ ᱰᱚᱸᱰᱮᱠ ᱥᱟᱺᱜᱤᱧ ᱦᱟᱹᱨᱭᱟᱹᱲ ᱥᱮᱱ ᱠᱚᱭᱚᱜ ᱦᱟᱯᱮ ᱠᱟᱜ ᱢᱮ᱾ ᱢᱚᱱᱮ ᱨᱮ ᱚᱱᱛᱚᱨ ᱡᱤᱣᱤ ᱨᱮ ᱥᱟᱱᱛᱤ ᱥᱮᱴᱮᱨᱟ, ᱢᱚᱱᱮ ᱛᱷᱤᱨᱞᱟᱹᱜᱼᱟ, ᱠᱟᱹᱢᱤ ᱨᱮ ᱢᱚᱱᱮ ᱜᱟᱹᱴᱷᱤᱭᱟᱹᱜᱼᱟ᱾ ᱡᱚᱠᱷᱚᱱ ᱜᱮ ᱡᱚᱥ ᱨᱮᱢ ᱛᱮᱨᱟᱝ ᱞᱟᱹᱜᱤᱫᱚᱜ ᱠᱟᱱᱟ, ᱛᱮᱨᱟᱝ ᱞᱟᱦᱟ ᱥᱟᱺᱜᱤᱧ ᱦᱟᱹᱨᱭᱟᱹᱲ ᱥᱮᱱ ᱟᱢᱟᱜ ᱢᱚᱱᱮ ᱠᱳᱞ ᱢᱮ, ᱠᱚᱭᱚᱜ ᱛᱷᱤᱨ ᱢᱮ᱾ ᱚᱱᱟ ᱛᱟᱭᱚᱢ ᱥᱟᱨ ᱛᱮᱨᱟᱝ ᱢᱮ, ᱟᱢᱟᱜ ᱱᱤᱥᱟᱹᱱᱮᱢ ᱡᱟᱜᱟ᱾ ᱛᱤᱱᱨᱮ ᱫᱷᱩᱸᱛ ᱜᱮᱢ ᱵᱮᱸᱜᱮᱫ ᱮᱫᱟ, ᱥᱟᱺᱜᱤᱧ ᱦᱟᱹᱨᱭᱟᱹᱲ ᱥᱟᱶ ᱜᱟᱛᱮᱜ ᱢᱮ᱾ ᱟᱢᱟᱜ ᱚᱱᱛᱚᱨ ᱡᱤᱣᱤᱭ ᱞᱟᱲᱮᱡᱟ, ᱟᱢᱟᱜ ᱢᱮᱫ ᱢᱟᱨᱥᱟᱞ ᱫᱟᱨᱟᱭᱟ, ᱥᱟᱹᱜᱩᱱ ᱢᱚᱱᱮ ᱟᱛᱮᱫ ᱠᱟᱹᱢᱤ ᱥᱤᱜᱤᱞᱟ᱾ ᱚᱠᱛᱚ ᱨᱮᱱᱟᱜ ᱢᱩᱪᱟᱹᱫ ᱥᱮᱫ ᱵᱚᱱ ᱦᱮᱡ ᱜᱚᱫ ᱟᱠᱟᱱᱟ᱾ ᱛᱮᱦᱮᱧᱟᱜ ᱱᱤᱭᱟᱹ ᱦᱮᱞᱢᱮᱞ ᱨᱮᱱᱟᱜ ᱢᱩᱪᱟᱹᱫ ᱚᱱᱚᱬᱦᱮ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱟᱭᱳ ᱵᱟᱵᱟ᱾ ᱫᱩᱞᱟᱹᱲ ᱜᱮ ᱫᱩᱞᱟᱹᱲ ᱡᱟᱦᱟᱸᱭ ᱠᱤᱱ ᱦᱟᱹᱴᱤᱧ, ᱥᱩᱨ ᱨᱮᱜᱮ ᱠᱤᱱ ᱛᱟᱦᱮᱱ ᱥᱟᱨᱟ ᱥᱟᱹᱛᱤᱧ, ᱩᱱᱠᱤᱱ ᱜᱮ ᱟᱭᱳ ᱵᱟᱵᱟ ᱫᱚ ᱛᱤᱧ᱾ ᱵᱟᱦᱟ ᱜᱮ ᱵᱟᱦᱟ ᱡᱟᱦᱟᱸᱭ ᱠᱤᱱ ᱡᱟᱹᱲᱤ, ᱟᱸᱡᱚᱢ ᱛᱤᱧᱟ ᱠᱤᱱ ᱟᱹᱲᱤ ᱟᱹᱱᱟᱹᱲᱤ, ᱥᱩᱨ ᱨᱮᱠᱤᱱ ᱛᱟᱦᱮᱱᱟ ᱤᱧᱟᱜ ᱥᱟᱨᱟ ᱜᱷᱟᱹᱲᱤ᱾ ᱫᱚᱨᱭᱟ ᱠᱷᱚᱱ ᱦᱚᱸ ᱢᱚᱱᱮ ᱛᱟᱹᱠᱤᱱ ᱜᱟᱹᱦᱤᱨ, ᱵᱟᱦᱟ ᱠᱷᱚᱱ ᱦᱚᱸ ᱞᱟᱹᱵᱤᱫ ᱚᱱᱛᱚᱨ ᱵᱷᱤᱛᱤᱨ, ᱢᱤᱱᱟᱹᱧ ᱤᱧ ᱫᱚ ᱩᱱᱠᱤᱱ ᱠᱷᱟᱹᱛᱤᱨ᱾ ᱪᱟᱸᱫᱚ ᱢᱟ ᱢᱮᱱᱟᱭ ᱦᱟᱸᱰᱮ ᱦᱟᱹᱱᱤ, ᱵᱷᱮᱡᱟ ᱦᱟᱠᱟᱫ ᱠᱤᱱᱟᱭ ᱵᱚᱸᱜᱟ ᱩᱱᱤ, ᱜᱚᱰ ᱛᱟᱹᱠᱤᱱᱟᱹᱧ ᱯᱟᱸᱡᱟ ᱯᱚᱨᱟᱭᱱᱤ᱾ ᱫᱩᱞᱟᱹᱲ ᱜᱮ ᱟᱲᱟᱝ ᱚᱰᱚᱠᱚᱜ ᱡᱟᱦᱟᱸᱭᱟᱜ, ᱨᱚᱲ ᱟᱲᱟᱝ ᱞᱟᱸᱫᱟ ᱟᱹᱰᱤ ᱜᱮ ᱱᱟᱯᱟᱭᱟ, ᱤᱧ ᱫᱚ ᱟᱹᱠᱤᱱᱟᱜ ᱩᱫᱩᱜ ᱦᱚᱨᱤᱧ ᱯᱟᱸᱡᱟᱭᱟ, ᱤᱧ ᱫᱚ ᱟᱹᱠᱤᱱᱟᱜ ᱩᱫᱩᱜ ᱦᱚᱨᱤᱧ ᱯᱟᱸᱡᱟᱭᱟ᱾ ᱟᱹᱰᱤ ᱱᱟᱯᱟᱭ᱾ ᱛᱮᱦᱮᱧᱟᱜ ᱱᱤᱭᱟᱹ ᱚᱱᱚᱬᱦᱤᱭᱟᱹ ᱦᱮᱞᱢᱮᱞ ᱨᱮᱯᱮ ᱥᱮᱴᱮᱨ ᱞᱮᱱ ᱟᱯᱮ ᱯᱮ ᱦᱚᱲ ᱚᱱᱚᱞᱤᱭᱟᱹ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱜᱩᱱ ᱢᱟᱱᱟᱣ ᱡᱚᱦᱟᱨ ᱪᱟᱞ ᱠᱟᱛᱮᱫ ᱛᱮᱦᱮᱧᱟᱜ ᱚᱱᱚᱬᱦᱤᱭᱟᱹ ᱦᱮᱞᱢᱮᱞ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱱᱚᱬᱦᱤᱭᱟᱹ ᱦᱮᱞᱢᱮᱞ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱪᱤᱱᱢᱚᱭ ᱢᱟᱨᱟᱱᱰᱤ, ᱢᱚᱞᱤᱱᱫᱚ ᱦᱟᱸᱥᱫᱟ, ᱢᱟᱞᱚᱛᱤ ᱦᱮᱢᱵᱨᱚᱢ ᱟᱨ ᱥᱩᱛᱚᱞᱟᱞ ᱥᱚᱨᱮᱱ᱾ ᱢᱩᱪᱟᱹᱫ ᱨᱮ ᱛᱮᱦᱮᱧᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱩᱱᱟᱹᱨᱟᱢ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱱᱮᱴ ᱥᱮᱴ ᱥᱟᱹᱛ ᱥᱟᱯᱲᱟᱣ ᱵᱟᱵᱚᱫ ᱛᱮ ᱵᱟᱭᱨᱮ ᱠᱷᱚᱱ ᱛᱩᱢᱟᱹᱞ ᱟᱹᱜᱩ ᱟᱠᱟᱱ ᱟᱠᱷᱲᱟ᱾ ᱛᱩᱢᱟᱹᱞ ᱟᱹᱜᱩ ᱨᱮᱫᱚ ᱯᱨᱚᱫᱤᱯ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾